ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱤᱧ ᱥᱮᱱ ᱠᱷᱚᱱ ᱡᱤᱥᱩ ᱧᱩᱛᱩᱢ ᱛᱮ ᱡᱚᱛᱚ ᱦᱚᱲ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮᱭᱟ ᱯᱮ ᱟᱨ ᱤᱧ ᱦᱚᱸ ᱱᱟᱯᱟᱭ ᱜᱮ᱾ ᱟᱨ ᱛᱮᱦᱮᱧᱟᱜ ᱵᱤᱥᱚᱭ ᱨᱮ ᱠᱷᱟᱴᱚ ᱛᱮ ᱜᱟᱞᱢᱟᱨᱟᱣ ᱤᱧ ᱦᱩᱫᱤᱥ ᱠᱟᱫᱟ᱾ ᱟᱨ ᱛᱮᱦᱮᱧᱟᱜ ᱫᱚ ᱦᱩᱭᱩᱜ ᱠᱟᱱᱟ ᱠᱳᱨᱳᱱᱟ ᱵᱷᱟᱭᱨᱟᱥ ᱟᱨ ᱵᱟᱭᱵᱮᱞ᱾ ᱟᱨ ᱱᱚᱣᱟ ᱵᱟᱨᱭᱟ ᱵᱤᱥᱚᱭ ᱨᱮ ᱠᱷᱟᱴᱚ ᱢᱟᱪᱷᱟ ᱛᱮᱧ ᱞᱟᱹᱭ ᱟᱵᱚᱱᱟ᱾ ᱟᱨ ᱱᱚᱣᱟ ᱠᱳᱨᱳᱱᱟ ᱵᱷᱟᱭᱨᱟᱥ ᱫᱚ ᱟᱵᱚ ᱪᱟᱞᱟᱣᱮᱱ 2020 ᱥᱟᱞ ᱨᱮ ᱚᱠᱟ ᱫᱚ ᱮᱦᱚᱵ ᱞᱮᱱ ᱟᱨ ᱟᱹᱰᱤ ᱦᱚᱲ ᱜᱮᱠᱚ ᱟᱫ ᱞᱮᱫ ᱠᱚᱣᱟ, ᱟᱹᱰᱤ ᱦᱚᱲ ᱜᱮ ᱫᱩᱠ ᱨᱮᱠᱚ ᱛᱟᱦᱮᱸ ᱠᱟᱱᱟ᱾ ᱟᱨ ᱚᱱᱠᱟᱛᱮ ᱚᱱᱟ ᱠᱚᱵᱚᱱ ᱧᱮᱞ ᱯᱟᱨᱚᱢ ᱞᱮᱫᱟ᱾ ᱟᱨ ᱡᱚᱛᱚ ᱦᱚᱲᱟᱜ ᱜᱮ ᱟᱥ ᱛᱟᱦᱮᱸ ᱠᱟᱱ ᱛᱟᱦᱮᱱᱟ, 2021 ᱥᱟᱞ ᱨᱮᱫᱚ ᱯᱟᱥᱮᱡ ᱢᱚᱡᱽ ᱡᱤᱭᱚᱱ ᱜᱮᱞᱮ ᱵᱤᱛᱟᱹᱣᱟ᱾ ᱢᱮᱱᱠᱷᱟᱱ ᱥᱟᱹᱨᱤᱜᱮ ᱤᱱᱟᱹ ᱛᱟᱭᱱᱚᱢ ᱦᱚᱸ ᱱᱤᱛᱚᱜ 2021 ᱥᱟᱞ ᱨᱮ ᱟᱨᱦᱚᱸ ᱱᱚᱣᱟ ᱠᱳᱨᱳᱱᱟ ᱵᱷᱟᱭᱨᱟᱥ ᱵᱚᱱ ᱟᱸᱡᱚᱢ ᱠᱮᱫᱟ ᱟᱨ ᱟᱹᱰᱤ ᱦᱚᱲ ᱠᱚ ᱜᱚᱡ ᱮᱱᱟ᱾ ᱟᱨ ᱱᱚᱣᱟ ᱠᱚ ᱵᱤᱥᱚᱭ ᱨᱮ ᱟᱵᱚ ᱛᱮᱦᱮᱧ ᱚᱠᱟᱴᱟᱜ ᱫᱚ ᱠᱳᱨᱳᱱᱟ ᱵᱷᱟᱭᱨᱟᱥ ᱠᱷᱚᱱ ᱵᱟᱧᱪᱟᱜ ᱞᱟᱹᱜᱤᱫ ᱥᱮ ᱚᱱᱟ ᱠᱷᱚᱱ ᱟᱵᱚ ᱵᱟᱧᱪᱟᱜ ᱞᱟᱹᱜᱤᱫ ᱚᱠᱟᱴᱟᱜ ᱫᱚ ᱥᱚᱨᱠᱟᱨᱤ ᱠᱷᱚᱱ ᱢᱤᱫᱴᱮᱱ ᱨᱩᱞ ᱠᱚ ᱢᱮᱱᱟᱜ ᱛᱟᱵᱚᱱᱟ, ᱟᱨ ᱚᱱᱮ ᱚᱱᱟ ᱠᱚ ᱛᱮᱦᱮᱧ ᱡᱚᱛᱚ ᱦᱚᱲ ᱜᱮ ᱯᱟᱞᱚᱱ ᱨᱮᱭᱟᱜ ᱥᱮ ᱚᱱᱟ ᱠᱚ ᱞᱮᱠᱟ ᱪᱟᱞᱟᱜ ᱫᱚ ᱟᱹᱰᱤ ᱞᱮᱠ ᱠᱟᱱ ᱛᱟᱵᱚᱱᱟ᱾ ᱪᱮᱫᱟᱜ ᱮᱱᱛᱮ ᱥᱟᱹᱨᱤᱜᱮ ᱡᱚᱛᱚ ᱦᱚᱲ ᱜᱮ ᱟᱹᱰᱤ ᱢᱩᱥᱠᱤᱞ ᱨᱮᱜᱮ ᱢᱮᱱᱟᱜ ᱵᱚᱱᱟ᱾ ᱛᱮᱦᱮᱧ ᱵᱚᱱ ᱧᱮᱞᱟ, ᱟᱵᱚᱣᱟᱜ ᱛᱟᱦᱮᱱ ᱨᱮ, ᱟᱵᱚᱣᱟᱜ ᱵᱟᱡᱟᱨ, ᱦᱟᱴ ᱵᱟᱡᱟᱨ ᱫᱟᱬᱟᱱ ᱨᱮ ᱫᱚ ᱟᱹᱰᱤ ᱞᱮᱠᱟᱛᱮ ᱟᱵᱚ ᱢᱟᱱᱮ ᱫᱩᱠ ᱨᱮ ᱢᱮᱱᱟᱜ ᱵᱚᱱᱟ᱾ ᱢᱤᱫ ᱵᱚᱱ ᱢᱮᱱᱟ, ᱚᱠᱟ ᱚᱠᱛᱮ ᱵᱟᱝ ᱚᱠᱚᱭ ᱵᱟᱝ ᱠᱳᱨᱳᱱᱟ ᱵᱷᱟᱭᱨᱟᱥ ᱛᱮ ᱱᱟᱦᱟᱜ ᱵᱚᱱ ᱜᱚᱡᱚᱜ᱾ ᱢᱤᱫ ᱵᱚᱱ ᱢᱮᱱᱟ, ᱛᱤᱱᱨᱮ ᱟᱵᱚ ᱵᱚᱱ ᱫᱟᱬᱟᱱᱟ ᱟᱨ ᱥᱚᱨᱠᱟᱨᱤ ᱯᱩᱞᱤᱥ ᱢᱤᱞᱤᱴᱟᱨᱤ ᱠᱚᱣᱟᱜ ᱵᱚᱛᱚᱨ, ᱚᱠᱚᱭ ᱵᱟᱝ ᱚᱠᱟ ᱥᱮᱱ ᱠᱷᱚᱱ ᱵᱟᱝ ᱟᱨ ᱪᱮᱫ ᱞᱮᱠᱟᱱ ᱚᱠᱛᱮ ᱨᱮ ᱵᱟᱝ ᱟᱵᱚ ᱨᱮ ᱪᱮᱫ ᱵᱟᱝ ᱦᱩᱭᱩᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱚᱱᱟ ᱵᱤᱥᱚᱭ ᱨᱮ ᱪᱤᱠᱟᱹ ᱛᱮᱵᱚᱱ ᱵᱷᱟᱜᱟᱣᱟ? ᱟᱨ ᱚᱱᱟ ᱫᱚ ᱥᱚᱨᱠᱟᱨᱟᱜ ᱨᱩᱞ ᱞᱮᱠᱟᱛᱮ ᱛᱮᱦᱮᱧ ᱟᱵᱚ ᱵᱚᱱ ᱧᱮᱞ ᱮᱫᱟ, ᱢᱚᱪᱟ ᱨᱮ ᱟᱨ ᱢᱩ ᱨᱮ ᱢᱟᱥᱠ ᱵᱚᱱ ᱞᱟᱜᱟᱣᱟ᱾ ᱟᱨ ᱚᱱᱟ ᱥᱮᱫ ᱛᱮ ᱡᱮᱢᱚᱱ ᱢᱤᱢᱤᱫ ᱦᱚᱲ ᱴᱷᱮᱱ ᱠᱷᱚᱱ ᱠᱳᱨᱳᱱᱟ ᱵᱷᱟᱭᱨᱟᱥ ᱟᱞᱚ ᱩᱪᱟᱹᱲᱚᱜ᱾ ᱤᱱᱟᱹ ᱠᱟᱛᱮ ᱛᱤ ᱠᱚ ᱟᱹᱨᱩᱵ ᱥᱟᱯᱷᱟ ᱠᱟᱛᱮ ᱥᱮᱱᱤᱴᱟᱭᱡᱟᱨ ᱠᱚᱵᱚᱱ ᱞᱟᱜᱟᱣᱟ, ᱡᱮᱢᱚᱱ ᱟᱵᱚ ᱚᱠᱟ ᱵᱚᱱ ᱥᱟᱵᱟ ᱚᱱᱟ ᱠᱚ ᱠᱷᱚᱱ ᱮᱴᱟᱜ ᱦᱚᱲ ᱴᱷᱮᱱ ᱚᱱᱟ ᱵᱷᱟᱭᱨᱟᱥ ᱟᱞᱚ ᱩᱪᱟᱹᱲ ᱢᱟ᱾ ᱤᱱᱟᱹ ᱠᱟᱛᱮ ᱵᱚᱱ ᱧᱮᱞᱟ ᱡᱮ ᱟᱵᱚ ᱫᱚ ᱦᱟᱹᱴᱤᱭᱟᱹ ᱵᱟᱡᱟᱨ ᱠᱚᱨᱮ ᱫᱟᱬᱟᱱ ᱵᱟᱝ ᱡᱟᱹᱨᱩᱲ ᱛᱟᱵᱚᱱᱟ, ᱡᱮᱢᱚᱱ ᱦᱚᱲ ᱠᱷᱚᱱ ᱯᱷᱟᱨᱟᱠ ᱯᱷᱟᱨᱟᱠ ᱵᱚᱱ ᱛᱟᱦᱮᱱ, ᱦᱚᱲ ᱥᱩᱨ ᱨᱮ ᱟᱞᱚ ᱵᱚᱱ ᱛᱟᱦᱮᱱ, ᱟᱨ ᱚᱱᱠᱟᱛᱮ ᱢᱤᱢᱤᱫ ᱦᱚᱲ ᱴᱷᱮᱱ ᱠᱷᱚᱱ ᱡᱮᱢᱚᱱ ᱠᱳᱨᱳᱱᱟ ᱵᱷᱟᱭᱨᱟᱥ ᱟᱞᱚ ᱩᱪᱟᱹᱲᱚᱜ ᱮᱴᱟᱜ ᱦᱚᱲ ᱴᱷᱮᱱ᱾ ᱵᱚᱭᱦᱟ ᱢᱤᱥᱨᱟ ᱠᱚ, ᱛᱮᱦᱮᱧ ᱵᱚᱱ ᱧᱮᱞᱟ ᱡᱮ ᱚᱠᱟᱴᱟᱜ ᱫᱚ ᱥᱚᱨᱠᱟᱨᱤ ᱠᱷᱚᱱ ᱵᱷᱮᱠᱥᱤᱱ ᱥᱮ ᱯᱟᱹᱴᱤ ᱠᱚ ᱵᱮᱵᱚᱥᱛᱷᱟ ᱟᱠᱟᱱ, ᱚᱱᱟ ᱠᱚ ᱦᱟᱛᱟᱣ ᱠᱟᱛᱮ ᱡᱮᱢᱚᱱ ᱠᱳᱨᱳᱱᱟ ᱵᱚᱱ ᱵᱷᱟᱜᱟᱣ ᱫᱟᱲᱮᱭᱟᱜᱼᱟ᱾ ᱟᱨ ᱚᱱᱟ ᱠᱷᱚᱱ ᱢᱟᱨᱟᱝ ᱞᱟᱹᱴᱩᱣᱟᱜ ᱫᱚ ᱱᱚᱣᱟ ᱜᱤᱧ ᱞᱟᱹᱭ ᱟᱵᱚᱱᱟ, ᱡᱟᱦᱟᱸᱭ ᱡᱩᱫᱤ ᱠᱳᱨᱳᱱᱟ ᱨᱮᱭᱟᱜ ᱞᱚᱠᱠᱷᱚᱱ ᱦᱩᱭ ᱞᱮᱱ ᱛᱟᱵᱚᱱ ᱠᱷᱟᱱ ᱥᱮ ᱠᱳᱨᱳᱱᱟ ᱨᱮᱭᱟᱜ ᱡᱟᱦᱟᱱ ᱚᱱᱠᱟᱱ ᱵᱮᱢᱟᱨ ᱠᱚ ᱟᱵᱚ ᱵᱚᱱ ᱧᱮᱞ ᱞᱮᱠᱷᱟᱱ, ᱟᱵᱚ ᱨᱮ ᱦᱮᱡ ᱯᱟᱲᱟᱣ ᱠᱟᱱᱟ ᱢᱮᱱ ᱠᱟᱛᱮ, ᱛᱚ ᱫᱤᱞ ᱫᱟᱲᱮ ᱟᱵᱚ ᱟᱞᱚ ᱵᱚᱱ ᱟᱫᱟ᱾ ᱮᱱᱛᱮᱫ ᱛᱤᱱᱨᱮ ᱟᱵᱚᱣᱟᱜ ᱫᱤᱞ ᱫᱟᱲᱮ ᱵᱚᱱ ᱟᱫᱟ, ᱛᱤᱱᱨᱮ ᱟᱵᱚ ᱫᱚ ᱢᱚᱱ ᱵᱚᱱ ᱦᱟᱫᱚᱥᱟ, ᱟᱨ ᱩᱱ ᱨᱮᱫᱚ ᱟᱵᱚᱨᱮ ᱱᱤᱡᱚᱨ ᱦᱤᱡᱩᱜᱼᱟ᱾ ᱟᱨ ᱚᱱᱠᱟᱛᱮ ᱡᱟᱦᱟᱸᱴᱟᱜ ᱨᱩᱣᱟᱹ ᱥᱮ ᱵᱷᱟᱭᱨᱟᱥ ᱜᱮ ᱡᱟᱹᱥᱛᱤ ᱠᱟᱭᱛᱮ ᱟᱵᱚᱣᱟᱜ ᱦᱚᱲᱢᱚ ᱠᱚᱭ ᱛᱚᱞᱢᱚᱡᱟ ᱟᱨ ᱚᱱᱠᱟᱛᱮ ᱜᱩᱡᱩᱜ ᱫᱚ ᱦᱤᱡᱩᱜᱼᱟ᱾ ᱟᱨ ᱚᱱᱟᱛᱮ ᱱᱮᱦᱚᱨ ᱫᱚ ᱱᱤᱭᱟᱹ ᱜᱮ ᱤᱧ ᱥᱮᱱ ᱠᱷᱚᱱ, ᱡᱮᱢᱚᱱ ᱡᱟᱦᱟᱱᱟᱜ ᱨᱳᱜᱽ ᱵᱤᱜᱷᱤᱱ ᱜᱮ ᱟᱵᱚᱨᱮ ᱦᱮᱡ ᱯᱟᱲᱟᱜ ᱵᱚᱱ ᱧᱮᱞ ᱞᱮ ᱨᱮᱦᱚᱸ, ᱟᱵᱚᱣᱟᱜ ᱫᱤᱞ ᱫᱟᱲᱮ ᱫᱚ ᱡᱮᱢᱚᱱ ᱟᱞᱚᱵᱚᱱ ᱟᱫ, ᱟᱨ ᱚᱱᱠᱟᱛᱮ ᱟᱵᱚᱣᱟᱜ ᱫᱤᱞ ᱫᱟᱲᱮ ᱥᱮᱫ ᱛᱮ ᱱᱚᱣᱟ ᱠᱚ ᱢᱤᱢᱤᱫ ᱢᱤᱢᱤᱫ ᱨᱩᱞ ᱠᱚ ᱦᱟᱛᱟᱣ ᱥᱮᱫ ᱛᱮ ᱥᱮ ᱚᱱᱟ ᱨᱩᱞ ᱠᱚ ᱫᱚᱦᱚ ᱠᱟᱛᱮ ᱚᱱᱟ ᱠᱳᱨᱳᱱᱟ ᱵᱷᱟᱭᱨᱟᱥ ᱵᱚᱱ ᱵᱷᱟᱜᱟᱣᱟ, ᱟᱨ ᱚᱱᱠᱟᱛᱮ ᱡᱮᱢᱚᱱ ᱱᱚᱣᱟ ᱠᱷᱚᱱ ᱟᱵᱚ ᱩᱯᱚᱠᱟᱨ ᱵᱚᱱ ᱧᱟᱢ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱟᱵᱚ ᱚᱠᱟ ᱠᱚ ᱥᱚᱨᱠᱟᱨᱤ ᱠᱷᱚᱱ ᱵᱮᱵᱚᱥᱛᱷᱟ ᱢᱮᱱᱟᱜᱼᱟ, ᱚᱱᱟ ᱠᱚ ᱡᱮᱢᱚᱱ ᱡᱚᱛᱚ ᱦᱚᱲ ᱜᱮ ᱚᱱᱟ ᱞᱮᱠᱟ ᱵᱚᱱ ᱪᱟᱞᱟᱜᱼᱟ, ᱟᱨ ᱚᱱᱟ ᱥᱮᱫ ᱛᱮ ᱩᱥᱟᱹᱨᱟ ᱜᱮ ᱡᱮᱢᱚᱱ ᱱᱚᱣᱟ ᱠᱳᱨᱳᱱᱟ ᱵᱷᱟᱭᱨᱟᱥ ᱠᱚᱫᱚ ᱵᱚᱱ ᱵᱷᱟᱜᱟᱣ ᱟᱨ ᱪᱟᱵᱟ᱾ ᱟᱨ ᱤᱱᱟᱹ ᱛᱟᱭᱱᱚᱢ ᱫᱚᱧ ᱞᱟᱹᱭ ᱟᱵᱚᱱᱟ ᱵᱟᱭᱵᱮᱞ ᱵᱤᱥᱚᱭ ᱨᱮ᱾ ᱛᱮ ᱟᱵᱚ ᱥᱟᱹᱨᱤᱜᱮ ᱱᱚᱣᱟ ᱠᱳᱨᱳᱱᱟ ᱵᱷᱟᱭᱨᱟᱥ ᱚᱠᱟᱴᱟᱜ ᱫᱚ ᱢᱚᱪᱟ ᱨᱮᱵᱚᱱ ᱞᱟᱜᱟᱣᱮᱫ ᱠᱟᱱ ᱢᱟᱥᱠ, ᱱᱚᱣᱟ ᱫᱚ ᱵᱟᱵᱚᱱ ᱟᱸᱡᱚᱢ ᱟᱠᱟᱫ ᱛᱟᱦᱮᱸ ᱠᱟᱱᱟ ᱟᱹᱰᱤ ᱥᱮᱫᱟᱭ ᱠᱷᱚᱱ᱾ ᱟᱵᱚᱨᱮᱱ ᱦᱟᱯᱲᱟᱢ ᱠᱚ, ᱦᱟᱲᱟᱢ ᱠᱚ ᱵᱟᱠᱚ ᱞᱟᱹᱭ ᱟᱹᱜᱩ ᱟᱠᱟᱫᱟ ᱡᱮ ᱱᱚᱝᱠᱟᱱ ᱵᱮᱢᱟᱨ ᱠᱚ ᱦᱮᱡ ᱠᱟᱱᱟ ᱢᱮᱱ ᱠᱟᱛᱮ᱾ ᱛᱮ ᱟᱵᱚ ᱛᱮᱦᱮᱧ ᱱᱚᱣᱟ ᱵᱤᱥᱚᱭ ᱨᱮ ᱡᱮ ᱱᱚᱝᱠᱟᱱᱟᱜ ᱵᱮᱢᱟᱨ ᱦᱮᱡ ᱮᱱᱟ, ᱟᱵᱚ ᱤᱥᱟᱹᱭ ᱵᱚᱭᱦᱟ ᱠᱚ ᱱᱚᱣᱟ ᱵᱤᱥᱚᱭ ᱨᱮ ᱛᱤᱱᱟᱹᱜ ᱦᱚᱲ ᱯᱮ ᱜᱩᱱᱤ ᱵᱷᱟᱹᱵᱤ ᱠᱟᱱ ᱛᱟᱵᱚᱱᱟ ᱥᱮ ᱱᱚᱣᱟ ᱠᱚᱯᱮ ᱰᱩᱸᱰᱷᱟᱹᱣᱮᱫ ᱛᱟᱵᱚᱱᱟ, ᱱᱚᱣᱟ ᱠᱚ ᱵᱤᱥᱚᱭ ᱨᱮ ᱡᱟᱦᱟᱱᱟᱜ ᱵᱟᱭᱵᱮᱞ ᱨᱮ ᱠᱟᱛᱷᱟ ᱚᱞ ᱢᱮᱱᱟᱜᱼᱟ ᱥᱮ ᱪᱮᱫ, ᱥᱮ ᱱᱚᱵᱤ ᱠᱟᱛᱷᱟ ᱚᱞ ᱢᱮᱱᱟᱜᱼᱟ ᱥᱮ ᱪᱮᱫ? ᱟᱨ ᱚᱱᱟᱜᱮ ᱛᱮᱦᱮᱧ ᱠᱷᱟᱴᱚ ᱛᱮᱧ ᱞᱟᱹᱭ ᱟᱵᱚᱱᱟ, ᱚᱠᱟᱴᱟᱜ ᱫᱚ ᱱᱚᱣᱟ ᱠᱳᱨᱳᱱᱟ ᱵᱷᱟᱭᱨᱟᱥ ᱥᱮ ᱚᱠᱟᱴᱟᱜ ᱫᱚ ᱢᱟᱥᱠ ᱵᱚᱱ ᱞᱟᱜᱟᱣᱮᱫ ᱠᱟᱱ ᱡᱷᱤᱢ ᱡᱟᱢᱵᱤ, ᱱᱚᱣᱟ ᱨᱮᱭᱟᱜ ᱠᱟᱛᱷᱟ ᱵᱟᱭᱵᱮᱞ ᱨᱮ ᱯᱩᱥᱴᱟᱹ ᱯᱩᱥᱴᱤ ᱚᱞ ᱟᱠᱟᱱᱟ᱾ ᱟᱫᱚᱧ ᱯᱟᱲᱦᱟᱣ ᱟᱸᱡᱚᱢ ᱵᱚᱱᱟ, ᱚᱱᱟ ᱫᱚ ᱫᱚᱥᱟᱨ ᱨᱟᱡᱟ 19 ᱨᱮᱭᱟᱜ 28 ᱠᱷᱚᱱ 31 ᱫᱷᱟᱹᱵᱤᱡ᱾ ᱟᱨ ᱱᱚᱝᱠᱟ ᱚᱞ ᱟᱠᱟᱱᱟ, ᱮᱱᱛᱮ ᱤᱧ ᱩᱯᱟᱹᱨ ᱛᱮᱢ ᱥᱩᱨᱥᱩᱨᱟᱹᱣ ᱟᱠᱟᱱᱟ, ᱟᱢᱟᱜ ᱵᱟᱹᱰᱟᱹᱭ ᱤᱧ ᱞᱩᱛᱩᱨ ᱨᱮ ᱯᱟᱲᱟᱣ ᱟᱠᱟᱱᱟ᱾ ᱱᱟᱹᱛᱷᱩᱭ ᱛᱟᱹᱢᱟᱹᱧ ᱟᱢᱟᱜ ᱱᱟᱹᱛᱷᱩ, ᱡᱷᱤᱢ ᱛᱟᱹᱢᱟᱹᱧ ᱟᱢᱟᱜ ᱛᱷᱚᱛᱱᱟᱜ, ᱟᱨ ᱟᱢᱮᱢ ᱦᱮᱡ ᱞᱮᱱ ᱦᱚᱨ ᱛᱮᱜᱮᱧ ᱨᱩᱣᱟᱹᱲ ᱦᱚᱪᱚ ᱢᱮᱭᱟ᱾ ᱪᱤᱱᱦᱟᱹ ᱫᱚ ᱱᱚᱣᱟ ᱜᱮ ᱦᱩᱭᱩᱜ ᱠᱟᱱᱟ, ᱱᱮᱥ ᱫᱚ ᱞᱟᱹᱢᱵᱤᱭᱟᱜ ᱠᱚᱢ ᱡᱚᱢᱟ, ᱟᱨ ᱠᱟᱞᱚᱢ ᱫᱚ ᱚᱱᱟ ᱠᱷᱚᱱ ᱩᱰᱩᱠ ᱠᱚᱜᱼᱟᱜ ᱨᱮᱭᱟᱜ ᱜᱮ᱾ ᱠᱷᱟᱱ ᱥᱟᱛᱚᱢ ᱫᱚ ᱮᱨ ᱢᱮ ᱟᱨ ᱤᱨ ᱢᱮ, ᱟᱨ ᱫᱟᱨᱠᱷᱟ ᱵᱟᱜᱽᱣᱟᱱ ᱨᱚᱦᱚᱭ ᱡᱚᱝ ᱢᱮ, ᱟᱨ ᱚᱱᱟ ᱨᱮᱭᱟᱜ ᱡᱚ ᱡᱚᱢ ᱢᱮ᱾ ᱟᱨ ᱡᱤᱦᱩᱫᱟᱹ ᱜᱷᱟᱨᱚᱸᱡᱽ ᱨᱮᱱ ᱯᱟᱥᱠᱟᱜ ᱠᱚ ᱥᱟᱨᱮᱡ ᱠᱚ ᱫᱚ ᱞᱟᱛᱟᱨ ᱥᱮᱡ ᱟᱨ ᱦᱚᱸᱠᱚ ᱨᱮᱦᱮᱫᱚᱜᱼᱟ, ᱟᱨ ᱪᱚᱴ ᱥᱮᱡ ᱠᱚ ᱡᱚᱜᱼᱟ᱾ ᱮᱱᱛᱮ ᱥᱟᱨᱮᱡᱚᱜ ᱠᱚ ᱫᱚ ᱡᱮᱨᱩᱥᱟᱞᱮᱢ ᱠᱷᱚᱱ ᱠᱚ ᱩᱰᱩᱠᱚᱜᱼᱟ, ᱟᱨ ᱥᱤᱭᱳᱱ ᱵᱩᱨᱩ ᱠᱷᱚᱱ ᱯᱟᱥᱠᱟᱣ ᱯᱷᱟᱹᱫ ᱠᱚᱦᱚᱸ᱾ ᱯᱨᱚᱵᱷᱩ ᱨᱮᱭᱟᱜ ᱟᱸᱴ ᱫᱚ ᱚᱱᱟᱭ ᱦᱩᱭ ᱦᱚᱪᱚᱭᱟ᱾ ᱵᱤᱥᱮᱥ ᱠᱟᱭᱛᱮ ᱱᱚᱣᱟ ᱨᱮᱭᱟᱜ ᱵᱤᱥᱚᱭ ᱠᱚ ᱟᱵᱚ ᱵᱚᱱ ᱧᱮᱞ ᱞᱮᱠᱷᱟᱱ, ᱟᱵᱚ ᱯᱩᱥᱴᱟᱹ ᱯᱩᱥᱴᱤ ᱵᱚᱱ ᱵᱟᱰᱟᱭ ᱧᱟᱢᱟ᱾ ᱱᱚᱣᱟ ᱫᱚᱥᱟᱨ ᱨᱟᱡᱟ 18 ᱨᱮᱱᱟᱜ 4 ᱨᱮᱵᱚᱱ ᱧᱮᱞ ᱞᱮᱠᱷᱟᱱ, ᱦᱤᱡᱤᱠᱤᱭᱟᱹ ᱨᱟᱡᱽ ᱫᱚ ᱟᱡ ᱨᱮᱱ ᱦᱚᱲ ᱠᱚ ᱵᱷᱟᱹᱜᱤᱭᱟᱜ ᱨᱮ ᱥᱮ ᱤᱥᱥᱚᱨ ᱥᱮᱵᱟ ᱨᱮ ᱩᱱᱤ ᱫᱚ ᱟᱹᱪᱩᱨ ᱨᱩᱣᱟᱹᱲᱮᱫ ᱠᱚᱣᱟ᱾ ᱛᱮ ᱱᱚᱰᱮ 18 ᱨᱮᱭᱟᱜ 4 ᱨᱮᱵᱚᱱ ᱧᱮᱞ ᱞᱮᱠᱷᱟᱱ, ᱚᱠᱟ ᱫᱚ ᱢᱤᱥᱚᱨ ᱫᱤᱥᱚᱢ ᱠᱷᱚᱱ ᱠᱚ ᱩᱰᱩᱠ ᱦᱮᱡ ᱞᱮᱱᱟ ᱟᱨ ᱚᱠᱟᱴᱟᱜ ᱫᱚ ᱦᱟᱦᱟᱝᱠᱟᱨ ᱨᱮ ᱩᱱᱠᱩ ᱵᱤᱧ ᱦᱚᱛᱮ ᱛᱮᱠᱚ ᱜᱮᱨ ᱜᱚᱡ ᱦᱚᱪᱚ ᱞᱮᱱᱟ᱾ ᱟᱨ ᱩᱱᱤ ᱚᱠᱚᱭ ᱫᱚ ᱢᱚᱥᱮ ᱨᱟᱠᱟᱵ ᱞᱮᱫᱮ ᱪᱩᱴᱩᱨ ᱨᱮᱱ ᱵᱤᱧ, ᱟᱨ ᱩᱱᱤ ᱵᱤᱧ ᱧᱩᱛᱩᱢ ᱛᱮ ᱱᱚᱰᱮ ᱫᱷᱟᱹᱵᱤᱡ, ᱦᱤᱡᱤᱠᱤ ᱨᱟᱡᱟ ᱫᱷᱟᱹᱵᱤᱡ ᱩᱱᱠᱩ ᱫᱚᱠᱚ ᱫᱷᱩᱯ ᱫᱷᱩᱲᱟᱹᱣᱟᱭ ᱠᱟᱱ ᱛᱟᱦᱮᱸ ᱠᱟᱱᱟ᱾ ᱟᱨ ᱦᱤᱡᱤᱠᱤ ᱨᱟᱡᱽ ᱫᱚ ᱚᱱᱟ ᱠᱚ ᱡᱚᱛᱚᱭ ᱠᱩᱴᱟᱹᱢ ᱜᱮᱡᱮᱨ ᱠᱮᱫᱟ᱾ ᱟᱨ ᱚᱱᱠᱟᱛᱮ ᱯᱨᱚᱵᱷᱩ ᱨᱮᱱ ᱦᱚᱲ ᱠᱚ ᱡᱮᱢᱚᱱ ᱯᱨᱚᱵᱷᱩᱣᱟᱜ ᱦᱚᱨ ᱨᱮ ᱛᱟᱲᱟᱢ ᱞᱟᱹᱜᱤᱫ ᱟᱡ ᱮ ᱥᱤᱠᱷᱟᱹᱣ ᱯᱟᱲᱦᱟᱣ ᱠᱚ, ᱚᱱᱟᱭ ᱠᱩᱨᱩᱢᱩᱴᱩ ᱞᱮᱫᱟ᱾ ᱟᱨ ᱚᱱᱟ ᱤᱭᱟᱹᱛᱮ ᱟᱹᱥᱩᱨ ᱨᱮᱱ ᱨᱟᱡᱽ ᱫᱚ ᱩᱱᱤ ᱩᱯᱚᱨ ᱨᱮᱭ ᱛᱤᱸᱜᱩ ᱞᱮᱱᱟ᱾ ᱟᱨ ᱵᱤᱥᱮᱥ ᱠᱟᱭᱛᱮ ᱱᱚᱰᱮ ᱱᱚᱣᱟ ᱠᱟᱛᱷᱟ ᱵᱚᱱ ᱧᱮᱞ ᱮᱫᱟ, ᱱᱚᱣᱟ ᱫᱚ ᱯᱨᱚᱵᱷᱩ ᱴᱷᱮᱱᱟᱜ ᱠᱟᱛᱷᱟ ᱠᱟᱱᱟ, ᱯᱨᱚᱵᱷᱩ ᱴᱷᱮᱱ ᱠᱷᱚᱱᱟᱜ ᱠᱟᱛᱷᱟ ᱠᱟᱱᱟ, ᱡᱮᱥᱟᱭᱟ ᱱᱚᱵᱤ ᱦᱚᱛᱮᱛᱮ ᱩᱱᱤ ᱫᱚᱭ ᱨᱚᱲ ᱠᱮᱫᱟ᱾ ᱛᱮ ᱱᱚᱰᱮ ᱵᱤᱥᱮᱥ ᱠᱟᱭᱛᱮ ᱱᱚᱰᱮᱱᱟᱜ ᱠᱟᱛᱷᱟ ᱵᱚᱱ ᱧᱮᱞᱟ᱾ ᱱᱚᱰᱮᱱᱟᱜ ᱫᱚ ᱱᱚᱝᱠᱟ ᱜᱮ ᱧᱮᱞᱚᱜ ᱠᱟᱱᱟ, ᱟᱥᱩᱨ ᱨᱮᱱ ᱨᱟᱡᱽ ᱵᱟᱵᱚᱫ ᱛᱮ ᱨᱚᱲ ᱠᱟᱫᱟ᱾ ᱟᱨ ᱱᱚᱣᱟ ᱫᱚ ᱢᱤᱫᱴᱮᱱ ᱛᱟᱭᱚᱢ ᱫᱤᱱ ᱫᱷᱟᱹᱵᱤᱡ ᱨᱮᱱᱟᱜ ᱢᱤᱫᱴᱮᱱ ᱱᱟᱹᱵᱤ ᱠᱟᱛᱷᱟ ᱠᱟᱱᱟ᱾ ᱱᱚᱣᱟ ᱵᱤᱥᱚᱭ ᱨᱮᱵᱚᱱ ᱧᱮᱞ ᱞᱮᱠᱷᱟᱱ ᱟᱵᱚ ᱵᱚᱱ ᱧᱮᱞᱟ ᱡᱮᱥᱟᱭᱟ ᱱᱟᱹᱵᱤ ᱯᱩᱛᱷᱤ 30 ᱨᱮᱭᱟᱜ 27-28 ᱨᱮ᱾ ᱟᱨ ᱚᱸᱰᱮ ᱫᱚ ᱱᱚᱣᱟ ᱜᱮᱭ ᱢᱮᱱᱫᱟ, ᱟᱵᱚ ᱛᱤᱱ ᱨᱮᱵᱚᱱ ᱧᱮᱞᱟ ᱡᱮᱥᱟᱭᱟ ᱱᱟᱹᱵᱤ ᱯᱩᱛᱷᱤ 30 ᱨᱮᱭᱟᱜ 8 ᱠᱷᱚᱱ ᱵᱚᱱ ᱧᱮᱞ ᱞᱮᱠᱷᱟᱱ, ᱚᱸᱰᱮ ᱵᱚᱱ ᱯᱟᱲᱦᱟᱣ ᱞᱮᱠᱷᱟᱱ ᱵᱮᱵᱟᱛᱟ ᱨᱮᱭᱟᱜ ᱠᱟᱛᱷᱟ, ᱟᱨ ᱚᱱᱟ ᱫᱚ ᱛᱟᱭᱱᱚᱢ ᱫᱟᱨᱟᱢ ᱫᱤᱱ ᱢᱤᱫᱴᱮᱱ ᱯᱟᱴᱟ ᱨᱮ ᱚᱞ ᱫᱚᱦᱚᱭ ᱢᱮ ᱨᱮᱭᱟᱜ ᱠᱟᱛᱷᱟ ᱨᱚᱲᱚᱜᱚᱜ ᱠᱟᱱᱟ᱾ ᱟᱨ ᱚᱱᱠᱟᱛᱮ ᱯᱟᱲᱦᱟᱣ ᱯᱟᱲᱦᱟᱣ ᱛᱮ ᱪᱟᱞᱟᱣᱱᱟ, ᱟᱨ ᱚᱸᱰᱮ ᱫᱚ ᱱᱚᱣᱟ ᱜᱮᱭ ᱢᱮᱱᱫᱟ ᱡᱮ ᱩᱱᱠᱩ ᱵᱮᱵᱟᱛᱟ ᱦᱚᱲ ᱫᱚ ᱢᱤᱫᱴᱮᱱ ᱦᱚᱴᱚᱜ ᱛᱮ ᱫᱟᱜ ᱞᱮᱠᱟ ᱢᱤᱫᱴᱮᱱ ᱫᱩᱨᱞᱟᱹᱭ ᱥᱮ ᱫᱩᱠ ᱦᱤᱡᱩᱜᱼᱟ, ᱟᱨ ᱩᱱ ᱨᱮᱫᱚ ᱢᱚᱪᱟ ᱨᱮ ᱡᱷᱤᱢ ᱡᱟᱢᱵᱤ ᱞᱟᱜᱟᱣ ᱟᱠᱚᱣᱟ᱾ ᱚᱱᱟ ᱠᱟᱛᱷᱟ ᱚᱸᱰᱮ ᱨᱚᱲ ᱮᱫᱟ᱾ ᱟᱨ ᱵᱚᱱ ᱯᱟᱲᱦᱟᱣ ᱤᱫᱤ ᱞᱮᱠᱷᱟᱱ ᱛᱟᱭᱚᱢ ᱥᱮᱫ ᱵᱚᱱ ᱧᱮᱞᱟ, ᱚᱸᱰᱮ ᱫᱚᱵᱚᱱ ᱧᱮᱞᱟ ᱢᱟᱱᱮ ᱱᱚᱨᱚᱠ, ᱚᱠᱟᱴᱟᱜ ᱫᱚ ᱜᱩᱡᱩᱜ ᱢᱩᱪᱟᱹᱫ ᱥᱮᱫ ᱫᱚ᱾ ᱛᱮ ᱱᱤᱛᱚᱜ ᱱᱚᱰᱮᱱᱟᱜ ᱠᱟᱛᱷᱟᱧ ᱞᱟᱹᱭ ᱟᱵᱚᱱᱟ, ᱱᱚᱣᱟ ᱫᱚ ᱢᱤᱫᱴᱮᱱ ᱱᱟᱹᱵᱤ ᱠᱟᱛᱷᱟ ᱠᱟᱱᱟ᱾ ᱟᱨ ᱚᱱᱟ ᱥᱮᱫ ᱛᱮ ᱛᱮᱦᱮᱧ ᱱᱚᱰᱮ ᱵᱚᱱ ᱧᱮᱞ ᱞᱮᱠᱷᱟᱱ ᱚᱠᱟᱴᱟᱜ ᱫᱚ 29 ᱨᱮᱭᱟᱜ ᱠᱟᱛᱷᱟ ᱵᱚᱱ ᱧᱮᱞ ᱮᱫᱟ, ᱪᱤᱱᱦᱟᱹ ᱫᱚ ᱱᱚᱣᱟ ᱜᱮ ᱦᱩᱭᱩᱜᱼᱟ ᱡᱮ ᱱᱮᱥ ᱫᱚ ᱞᱟᱹᱢᱵᱤᱭᱟᱜ ᱠᱚᱢ ᱡᱚᱢᱟ ᱟᱨ ᱠᱟᱞᱚᱢ ᱫᱚ ᱚᱱᱟ ᱠᱷᱚᱱ ᱩᱰᱩᱠᱚᱜᱼᱟ, ᱟᱨ ᱥᱟᱛᱚᱢ ᱫᱚ ᱮᱨ ᱢᱮ, ᱤᱨ ᱢᱮ, ᱟᱨ ᱫᱟᱠᱟ ᱵᱟᱜᱟᱱ ᱠᱚ ᱨᱚᱦᱚᱭ ᱡᱚᱝᱟᱱ ᱢᱮ ᱟᱨ ᱚᱱᱟ ᱨᱮᱭᱟᱜ ᱡᱚᱢ ᱢᱮ᱾ ᱛᱮ ᱱᱚᱰᱮ ᱵᱚᱱ ᱧᱮᱞ ᱮᱫᱟ ᱡᱮ ᱚᱠᱟᱴᱟᱜ ᱫᱚ ᱠᱳᱨᱳᱱᱟ ᱵᱷᱟᱭᱨᱟᱥ ᱫᱚ 2020 ᱥᱟᱞ ᱨᱮ ᱪᱟᱵᱟᱜ ᱨᱮᱭᱟᱜ ᱡᱟᱹᱨᱩᱲ ᱛᱟᱦᱮᱸ ᱠᱟᱱᱟ, ᱢᱮᱱᱠᱷᱟᱱ 2021 ᱥᱟᱞ ᱨᱮᱦᱚᱸ ᱟᱨᱦᱚᱸ ᱱᱤᱛᱚᱜ ᱱᱚᱣᱟ ᱠᱳᱨᱳᱱᱟ ᱵᱷᱟᱭᱨᱟᱥ ᱫᱚ ᱦᱮᱡ ᱮᱱᱟ᱾ ᱱᱚᱣᱟ ᱫᱚ ᱢᱤᱫᱴᱮᱱ ᱢᱚᱦᱟᱢᱟᱨᱤ ᱠᱟᱱᱟ᱾ ᱵᱚᱭᱦᱟ ᱢᱤᱥᱨᱟ ᱠᱚ, ᱱᱚᱣᱟ ᱵᱤᱥᱚᱭ ᱨᱮ ᱟᱵᱚ ᱟᱨᱦᱚᱸ ᱵᱚᱱ ᱧᱮᱞ ᱤᱫᱤᱭᱟ ᱟᱨ ᱥᱟᱨᱮᱡ ᱤᱧ ᱞᱟᱹᱭ ᱤᱫᱤ ᱟᱵᱚᱱ ᱠᱟᱱᱟ᱾ ᱛᱮ ᱱᱚᱰᱮ ᱚᱠᱟᱴᱟᱜ ᱫᱚ 30 ᱟᱨ 31 ᱨᱮᱭᱟᱜ ᱠᱟᱛᱷᱟ ᱵᱚᱱ ᱧᱮᱞᱟ, ᱱᱚᱣᱟ ᱫᱚ ᱡᱤᱦᱩᱫᱟ ᱜᱷᱟᱨᱚᱸᱡᱽ ᱨᱮᱱ ᱠᱚ ᱯᱟᱥᱠᱟ ᱥᱟᱨᱮᱡᱚᱜ ᱠᱚ᱾ ᱱᱚᱣᱟ ᱵᱤᱥᱚᱭ ᱨᱮᱵᱚᱱ ᱧᱮᱞ ᱞᱮᱠᱷᱟᱱ ᱟᱵᱚ ᱡᱚᱭᱮᱞ ᱱᱟᱵᱤ ᱯᱩᱛᱷᱤ 2 ᱨᱮᱭᱟᱜ 32 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ᱾ ᱥᱟᱠᱟᱨᱤᱭᱟ ᱱᱟᱵᱤ ᱯᱩᱛᱷᱤ 14 ᱨᱮᱭᱟᱜ 16 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ᱾ ᱛᱚᱵᱮ ᱪᱮᱛᱟᱱ ᱟᱨ ᱞᱟᱛᱟᱨ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱢᱤᱫᱴᱮᱱ ᱫᱩᱠ ᱫᱤᱱ, ᱯᱨᱚᱵᱷᱩᱣᱟᱜ ᱫᱤᱱ, ᱚᱱᱟ ᱠᱷᱚᱱ ᱵᱟᱧᱪᱟᱣ ᱠᱚ ᱨᱮᱭᱟᱜ ᱠᱟᱛᱷᱟᱭ ᱨᱚᱲ ᱦᱚᱪᱚᱭᱮᱫᱟ᱾ ᱛᱚ ᱱᱚᱰᱮᱱᱟᱜ ᱠᱟᱛᱷᱟ ᱱᱚᱰᱮ ᱵᱚᱱ ᱧᱮᱞᱟ, ᱚᱠᱟᱴᱟᱜ ᱫᱚ ᱡᱷᱤᱢ ᱡᱟᱢᱵᱤ᱾ ᱱᱚᱰᱮ ᱡᱷᱤᱢ ᱡᱟᱢᱵᱤ ᱵᱟᱨᱭᱟ ᱠᱟᱛᱷᱟᱭ ᱢᱮᱱᱫᱟ᱾ ᱟᱨ ᱱᱚᱰᱮ ᱫᱚ ᱱᱮᱥ ᱫᱚ ᱞᱟᱹᱢᱵᱤᱭᱟᱜ ᱠᱚᱢ ᱡᱚᱢᱟ ᱟᱨ ᱠᱟᱞᱚᱢ ᱫᱚ ᱚᱱᱟ ᱠᱷᱚᱱ ᱩᱰᱩᱠᱟ᱾ ᱟᱨ ᱥᱟᱛᱚᱢ ᱫᱚ ᱪᱮᱫ ᱮᱢ ᱪᱤᱠᱟᱹᱭᱟ? ᱟᱨ ᱟᱢ ᱮᱨᱟᱢ, ᱤᱨᱟᱢ, ᱫᱟᱠᱟ ᱵᱟᱜᱟᱱ ᱠᱚᱢ ᱨᱚᱦᱚᱭ ᱡᱚᱝᱟ, ᱚᱱᱟ ᱨᱮᱭᱟᱜ ᱮᱢ ᱡᱚᱢᱟ᱾ ᱛᱚ ᱱᱚᱰᱮ ᱱᱚᱝᱠᱟ ᱧᱟᱢᱚᱜ ᱠᱟᱱᱟ ᱡᱮ ᱱᱤᱛᱚᱜ ᱱᱚᱣᱟ ᱠᱚ ᱯᱟᱨᱚᱢ ᱠᱟᱛᱮ ᱪᱮᱫ ᱪᱚᱝ ᱤᱥᱚᱨ ᱦᱚᱛᱮ ᱛᱮ ᱥᱮ ᱢᱟᱱᱣᱟ ᱠᱚ ᱞᱟᱹᱜᱤᱫ ᱢᱤᱫᱴᱮᱱ ᱫᱩᱨᱞᱟᱹᱭ ᱦᱤᱡᱩᱜ ᱠᱟᱱᱟ ᱢᱮᱱ ᱠᱟᱛᱮ ᱚᱱᱟ ᱟᱵᱚ ᱱᱚᱰᱮᱱᱟᱜ ᱠᱟᱛᱷᱟ ᱛᱮᱵᱚᱱ ᱵᱩᱡᱷᱟᱹᱣᱟ᱾ ᱵᱚᱭᱦᱟ ᱢᱤᱥᱨᱟ ᱠᱚ, ᱥᱟᱹᱨᱤᱜᱮ ᱟᱵᱚ ᱥᱟᱱᱟᱢ ᱡᱟᱭᱜᱟ ᱨᱮ ᱟᱵᱚ ᱵᱚᱱ ᱟᱸᱡᱚᱢ ᱮᱫᱟ, ᱟᱵᱚ ᱤᱥᱟᱹᱭ ᱵᱚᱭᱦᱟ ᱠᱚ ᱵᱟᱫ ᱠᱟᱛᱮ ᱯᱮᱯᱟᱨ ᱨᱮ, ᱱᱤᱭᱩᱡᱽ ᱨᱮ ᱟᱵᱚ ᱵᱚᱱ ᱧᱮᱞᱟ ᱡᱮ ᱫᱷᱟᱹᱨᱛᱤ ᱨᱮᱭᱟᱜ ᱢᱩᱪᱟᱹᱫ ᱫᱤᱱ ᱫᱚ ᱦᱤᱡᱩᱜ ᱠᱟᱱᱟ, ᱟᱨ ᱱᱚᱣᱟ ᱫᱚ ᱦᱤᱡᱩᱜ ᱠᱟᱱᱟ ᱢᱟᱱᱣᱟ ᱠᱚ ᱦᱚᱛᱮ ᱛᱮ᱾ ᱢᱮᱱᱠᱷᱟᱱ ᱟᱵᱚᱣᱟᱜ ᱵᱟᱭᱵᱮᱞ ᱨᱮ ᱯᱩᱨᱟᱹᱯᱩᱨᱤ ᱚᱞ ᱟᱠᱟᱱᱟ, ᱦᱳᱥᱮᱭᱟ ᱯᱩᱛᱷᱤ 4 ᱨᱮᱭᱟᱜ 1 ᱠᱷᱚᱱ 3 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱯᱩᱨᱟᱹᱯᱩᱨᱤ ᱚᱞ ᱟᱠᱟᱱᱟ᱾ ᱡᱮᱥᱟᱭᱟ ᱱᱚᱵᱤ ᱯᱩᱛᱷᱤ 24 ᱨᱮᱭᱟᱜ 1 ᱠᱷᱚᱱ 6 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱯᱩᱨᱟᱹᱯᱩᱨᱤ ᱚᱞ ᱟᱠᱟᱱᱟ᱾ ᱟᱭᱢᱟ ᱚᱱᱠᱟᱱᱟᱜ ᱠᱟᱛᱷᱟ ᱠᱚ ᱢᱮᱱᱟᱜᱼᱟ, ᱟᱨ ᱚᱱᱟ ᱫᱚ ᱢᱟᱱᱣᱟ ᱠᱚ ᱦᱚᱛᱮ ᱛᱮ ᱫᱷᱟᱹᱨᱛᱤ ᱫᱚ ᱞᱚᱨᱟᱜ ᱠᱟᱱᱟ, ᱵᱚᱨᱟᱜ ᱠᱟᱱᱟ, ᱤᱸᱡᱤᱨᱚᱜ ᱠᱟᱱᱟ, ᱚᱱᱟ ᱠᱟᱛᱷᱟᱭ ᱢᱮᱱᱟ᱾ ᱟᱨ ᱚᱱᱟᱛᱮ ᱵᱚᱭᱦᱟ ᱠᱚ, ᱛᱮᱦᱮᱧ ᱵᱚᱱ ᱧᱮᱞᱟ ᱱᱚᱣᱟ ᱵᱟᱵᱚᱛ ᱨᱮ, ᱚᱠᱟᱴᱟᱜ ᱠᱳᱨᱳᱱᱟ ᱵᱷᱟᱭᱨᱟᱥ ᱵᱟᱵᱚᱛ ᱨᱮ, ᱛᱮᱦᱮᱧ ᱱᱚᱰᱮᱱᱟᱜ ᱠᱟᱛᱷᱟ ᱚᱠᱟᱴᱟᱜ ᱫᱚ 29 ᱨᱮᱵᱚᱱ ᱧᱮᱞᱮᱫ ᱠᱟᱱ, 2019 ᱨᱮᱭᱟᱜ 29 ᱨᱮᱵᱚᱱ ᱧᱮᱞᱮᱫ ᱠᱟᱱ, ᱱᱚᱣᱟ ᱫᱚ ᱪᱟᱞᱟᱣᱮᱱ 20 ᱥᱟᱞ ᱟᱨ ᱱᱮᱥ 21 ᱥᱟᱞ ᱨᱮᱱᱟᱜ ᱠᱟᱛᱷᱟ ᱨᱮ ᱡᱩᱨᱤᱜ ᱠᱟᱱᱟ᱾ ᱤᱱᱟᱹ ᱠᱟᱛᱮ ᱵᱚᱱ ᱧᱮᱞᱟ, ᱮᱨᱟᱢ ᱟᱨᱮᱢ ᱤᱨᱟ ᱟᱨ ᱫᱟᱨᱠᱷᱟ ᱵᱟᱜᱟᱱ ᱠᱚᱢ ᱨᱚᱦᱚᱭ ᱡᱚᱝᱟ, ᱚᱱᱟ ᱨᱮ ᱡᱚᱢ ᱡᱚᱝ᱾ ᱛᱮ ᱱᱚᱰᱮ ᱵᱚᱱ ᱧᱮᱞᱟ, ᱡᱟᱹᱨᱩᱲ ᱜᱮ ᱪᱮᱫ ᱪᱚᱝ ᱢᱤᱫᱴᱮᱱ ᱫᱩᱨᱞᱚᱭ ᱦᱤᱡᱩᱜ ᱠᱟᱱᱟ ᱢᱮᱱ ᱠᱟᱛᱮ ᱯᱨᱚᱵᱷᱩ ᱴᱷᱮᱱ ᱠᱷᱚᱱ ᱢᱤᱫᱴᱮᱱ ᱪᱮᱛᱟᱣᱱᱟ ᱥᱮ ᱢᱤᱫᱴᱮᱱ ᱪᱮᱦᱟᱣ ᱟᱵᱚᱭ ᱮᱢᱟ ᱵᱚᱱ ᱠᱟᱱᱟ᱾ ᱱᱚᱰᱮ ᱟᱵᱚ ᱵᱚᱱ ᱧᱟᱢ ᱠᱮᱫᱟ ᱡᱮ ᱡᱤᱦᱩᱫᱤ ᱠᱚᱫᱚ, ᱡᱤᱦᱩᱫᱤ ᱜᱷᱟᱨᱚᱸᱡᱽ ᱨᱮᱱ ᱠᱚᱫᱚ ᱨᱮᱦᱮᱫᱚᱜᱼᱟ ᱠᱚ ᱟᱨ ᱪᱮᱛᱟᱱ ᱥᱮᱫ ᱠᱚ ᱡᱚᱜᱼᱟ᱾ ᱛᱮ ᱱᱚᱣᱟ ᱵᱤᱥᱚᱭ ᱨᱮ ᱟᱵᱚ ᱵᱚᱱ ᱧᱮᱞ ᱞᱮᱠᱷᱟᱱ, ᱱᱚᱣᱟ ᱨᱮᱱᱟᱜ ᱵᱤᱥᱚᱭ ᱫᱚ ᱪᱮᱫ ᱠᱟᱱᱟ ᱟᱨ ᱱᱚᱣᱟ ᱵᱤᱥᱚᱭ ᱨᱮ ᱡᱤᱥᱩ ᱢᱟᱹᱥᱤ ᱪᱮᱫ ᱮ ᱨᱚᱲ ᱟᱠᱟᱫᱟ, ᱟᱵᱚ ᱚᱱᱟ ᱵᱚᱱ ᱧᱮᱞ ᱞᱮᱠᱷᱟᱱ ᱞᱩᱠ 13 ᱨᱮᱭᱟᱜ 28 ᱠᱷᱚᱱ 31 ᱫᱷᱟᱹᱵᱤᱡ᱾ ᱟᱨ ᱚᱸᱰᱮ ᱫᱚ ᱱᱚᱣᱟ ᱜᱮᱵᱚᱱ ᱧᱟᱢᱟ, ᱚᱸᱰᱮ ᱫᱚ ᱢᱤᱫᱴᱮᱱ ᱞᱚᱣᱟ ᱫᱟᱨᱮ ᱠᱷᱚᱱ ᱯᱷᱮᱱ ᱛᱮᱫ ᱪᱮᱫ ᱡᱚᱝ ᱠᱟᱱᱟ᱾ ᱟᱨ ᱛᱤᱱᱨᱮ ᱞᱚᱣᱟ ᱫᱟᱨᱮ ᱫᱚ ᱥᱟᱜᱮᱱᱚᱜᱼᱟ, ᱥᱟᱠᱟᱢᱚᱜᱼᱟ, ᱛᱮ ᱵᱩᱡᱷᱟᱹᱣ ᱯᱮ ᱱᱤᱨᱚᱱ ᱫᱤᱱ ᱫᱚ ᱥᱩᱨ ᱠᱟᱱᱟ᱾ ᱟᱨ ᱚᱱᱟ ᱠᱟᱛᱷᱟ ᱡᱤᱥᱩ ᱫᱚᱭ ᱚᱸᱰᱮ ᱞᱟᱹᱭ ᱮᱫᱟ᱾ ᱛᱤᱱᱟᱹᱜ ᱦᱚᱲ ᱯᱮ ᱵᱟᱰᱟᱭ ᱛᱟᱵᱚᱱᱟ, ᱞᱚᱣᱟ ᱫᱟᱨᱮ ᱨᱮᱭᱟᱜ ᱯᱷᱮᱱ ᱫᱚ ᱦᱩᱭᱱᱟ ᱚᱠᱚᱭ ᱫᱚ ᱤᱥᱨᱟᱭᱮᱞ ᱦᱚᱲ ᱠᱚᱠᱚ ᱪᱷᱤᱨ ᱪᱷᱟᱹᱛᱩᱨ ᱦᱚᱪᱚ ᱞᱮᱱᱟ, ᱚᱠᱚᱭ ᱫᱚ ᱡᱤᱦᱩᱫᱤ ᱦᱚᱲ ᱠᱚᱠᱚ ᱪᱷᱤᱨ ᱪᱷᱟᱹᱛᱩᱨ ᱦᱚᱪᱚ ᱞᱮᱱᱟ᱾ ᱟᱨ ᱩᱱᱠᱩ ᱥᱟᱢᱴᱟᱣ ᱟᱹᱜᱩ ᱠᱚ ᱞᱟᱹᱜᱤᱫ, ᱩᱱᱠᱩ ᱥᱟᱢᱴᱟᱣ ᱟᱹᱜᱩ ᱠᱚ ᱞᱟᱹᱜᱤᱫ ᱱᱚᱣᱟ ᱫᱚ ᱢᱤᱫᱴᱮᱱ ᱪᱤᱱᱦᱟᱹ ᱠᱟᱱᱟ᱾ ᱟᱨ ᱚᱱᱟᱛᱮ ᱚᱸᱰᱮᱭ ᱢᱮᱱᱫᱟ ᱡᱮ ᱚᱱᱟ ᱠᱚᱯᱮ ᱧᱮᱞ ᱞᱮᱠᱷᱟᱱ ᱵᱟᱰᱟᱭ ᱯᱮ, ᱯᱨᱚᱵᱷᱩᱣᱟᱜ ᱫᱤᱱ ᱫᱚ ᱥᱩᱨ ᱠᱟᱱᱟ᱾ ᱡᱳᱭᱮᱞ ᱱᱟᱵᱤ ᱯᱩᱛᱷᱤ 3 ᱨᱮᱭᱟᱜ 1 ᱠᱷᱚᱱ ᱢᱩᱪᱟᱹᱫ ᱫᱷᱟᱹᱵᱤᱡ ᱯᱟᱲᱦᱟᱣ ᱛᱟᱵᱚᱱ ᱯᱮ, ᱚᱸᱰᱮ ᱯᱮ ᱧᱟᱢ ᱛᱟᱵᱚᱱᱟ᱾ ᱟᱨ ᱥᱟᱠᱟᱨᱤᱭᱟ ᱱᱟᱵᱤ ᱯᱩᱛᱷᱤ 12 ᱦᱟᱹᱴᱤᱧ ᱨᱮᱭᱟᱜ 1 ᱠᱷᱚᱱ ᱢᱩᱪᱟᱹᱫ ᱫᱷᱟᱹᱵᱤᱡ, 14 ᱦᱟᱹᱴᱤᱧ ᱨᱮᱭᱟᱜ 1 ᱠᱷᱚᱱ ᱢᱩᱪᱟᱹᱫ ᱫᱷᱟᱹᱵᱤᱡ ᱚᱸᱰᱮ ᱯᱟᱲᱦᱟᱣ ᱛᱟᱵᱚᱱ ᱯᱮ, ᱚᱸᱰᱮ ᱵᱚᱱ ᱧᱟᱢᱟ᱾ ᱛᱚᱵᱮ ᱟᱵᱚ ᱱᱚᱰᱮᱱᱟᱜ ᱠᱟᱛᱷᱟ ᱵᱤᱥᱮᱥ ᱠᱟᱭᱛᱮ ᱵᱚᱱ ᱧᱮᱞᱟ ᱡᱮ ᱤᱥᱨᱟᱭᱮᱞ ᱠᱚᱫᱚ ᱪᱷᱤᱨ ᱪᱷᱤᱛᱩᱨ ᱠᱟᱱ ᱠᱷᱚᱱ ᱥᱟᱢᱴᱟᱣ ᱟᱹᱜᱩ ᱠᱚ, ᱱᱚᱣᱟ ᱫᱚ ᱢᱤᱫᱴᱮᱱ ᱟᱵᱚ ᱞᱟᱹᱜᱤᱫ ᱪᱮᱦᱟᱣᱱᱟ ᱥᱮ ᱟᱵᱚ ᱞᱟᱹᱜᱤᱫ ᱢᱤᱫᱴᱮᱱ ᱵᱩᱡᱷᱟᱹᱣ ᱫᱟᱲᱮᱭᱟᱜ ᱡᱮ ᱯᱨᱚᱵᱷᱩᱣᱟᱜ ᱫᱤᱱ ᱫᱚ ᱥᱩᱨᱩᱜ ᱠᱟᱱᱟ ᱢᱮᱱᱛᱮ᱾ ᱛᱮ ᱟᱵᱚ ᱱᱚᱰᱮ ᱵᱚᱱ ᱛᱮᱦᱮᱧ ᱵᱚᱱ ᱧᱮᱞ ᱮᱫᱟ ᱡᱮ ᱤᱥᱨᱟᱭᱮᱞ ᱠᱚᱫᱚ ᱟᱹᱰᱤ ᱫᱤᱱ ᱞᱟᱦᱟᱨᱮ, ᱡᱤᱥᱩ ᱢᱟᱹᱥᱤ ᱠᱷᱚᱱ ᱯᱨᱟᱭ 70 ᱵᱚᱪᱷᱚᱨ ᱛᱟᱭᱱᱚᱢ ᱨᱮ ᱩᱱᱠᱩ ᱫᱚᱠᱚ ᱪᱷᱤᱨ ᱪᱷᱟᱹᱛᱩᱨ ᱦᱚᱪᱚ ᱞᱮᱱᱟ, ᱡᱮᱨᱩᱥᱟᱞᱮᱢ ᱠᱚ ᱫᱷᱚᱝᱥᱚ ᱞᱮᱫᱟ ᱨᱳᱢᱤᱭᱳ ᱨᱟᱡᱽ᱾ ᱟᱨ ᱚᱱᱟ ᱛᱟᱭᱱᱚᱢ ᱨᱮ ᱡᱤᱥᱩ ᱢᱟᱹᱥᱤᱭᱟᱜ ᱠᱟᱛᱷᱟ ᱞᱮᱠᱟ ᱥᱮ ᱱᱟᱵᱤ ᱠᱚᱣᱟᱜ ᱠᱟᱛᱷᱟ ᱞᱮᱠᱟᱛᱮ 1948 ᱥᱚᱱ ᱨᱮ ᱩᱱᱠᱩ ᱫᱚ ᱫᱤᱥᱚᱢ ᱠᱚ ᱧᱟᱢ ᱟᱹᱜᱩ ᱠᱮᱫᱟ᱾ ᱟᱨ ᱚᱱᱟ ᱥᱮᱫ ᱛᱮᱵᱚᱱ ᱧᱮᱞᱟ, ᱩᱱᱠᱩ ᱫᱚ ᱟᱠᱚᱣᱟᱜ ᱫᱤᱥᱚᱢ ᱨᱮ ᱩᱱᱠᱩ ᱫᱚᱠᱚ ᱜᱤᱨᱟᱹᱵᱟᱹᱥᱤᱭᱮᱱᱟ, ᱚᱠᱟ ᱫᱚ ᱡᱮᱦᱮᱡᱠᱮᱞ ᱱᱟᱵᱤ ᱯᱩᱛᱷᱤ 36 ᱦᱟᱹᱴᱤᱧ ᱠᱷᱚᱱ, 36 ᱦᱟᱹᱴᱤᱧ, 37 ᱦᱟᱹᱴᱤᱧ, 38 ᱦᱟᱹᱴᱤᱧ, 39 ᱦᱟᱹᱴᱤᱧ ᱫᱷᱟᱹᱵᱤᱡ ᱯᱟᱲᱦᱟᱣ ᱞᱮᱠᱷᱟᱱ ᱚᱸᱰᱮ ᱢᱚᱡᱽ ᱛᱮ ᱚᱱᱟ ᱠᱚ ᱠᱟᱛᱷᱟ ᱟᱵᱚ ᱵᱚᱱ ᱧᱟᱢ ᱫᱟᱲᱮᱭᱟᱜᱼᱟ᱾ ᱛᱮ ᱟᱵᱚ ᱱᱚᱰᱮ ᱵᱚᱱ ᱧᱮᱞ ᱮᱫᱟ ᱡᱮ ᱩᱱᱠᱩ ᱫᱚ ᱚᱠᱟᱴᱟᱜ ᱠᱚ ᱜᱤᱨᱟᱹᱵᱟᱹᱥᱤᱭᱮᱱ, ᱚᱠᱟᱴᱟᱜ ᱫᱚ ᱱᱚᱰᱮᱱᱟᱜ ᱠᱟᱛᱷᱟᱭ ᱢᱮᱱᱮᱫ ᱠᱟᱱ ᱫᱚᱥᱟᱨ ᱨᱟᱡᱟ 19 ᱨᱮᱭᱟᱜ 31, 32 ᱨᱮ, 30, 31 ᱨᱮ ᱢᱮᱱᱮᱫ ᱠᱟᱱ, ᱚᱱᱟ ᱠᱟᱛᱷᱟ, ᱚᱸᱰᱮᱱᱟᱜ ᱠᱟᱛᱷᱟ ᱡᱩᱨᱤᱜ ᱠᱟᱱᱟ᱾ ᱩᱱᱠᱩ ᱫᱚ ᱟᱠᱚᱣᱟᱜ ᱫᱤᱥᱚᱢ ᱨᱮᱠᱚ ᱜᱤᱨᱟᱹᱵᱟᱹᱥᱤᱜᱼᱟ ᱟᱨ ᱚᱱᱠᱟᱛᱮ ᱩᱱᱠᱩ ᱫᱚ ᱟᱠᱚᱨᱮᱱ ᱯᱨᱚᱵᱷᱩ ᱥᱮᱫ ᱢᱚᱱ ᱠᱚ ᱟᱹᱪᱩᱨᱟ, ᱥᱮ ᱟᱠᱚᱨᱮᱱ ᱯᱨᱚᱵᱷᱩ ᱥᱮᱫ ᱢᱚᱱ ᱠᱚ ᱟᱹᱪᱩᱨᱟ ᱟᱨ ᱩᱱᱤ ᱥᱮᱵᱟ ᱫᱮᱣᱟᱭ ᱞᱟᱹᱜᱤᱫ ᱠᱚ ᱠᱩᱨᱩᱢᱩᱴᱩᱭᱟ᱾ ᱟᱨ ᱚᱱᱟ ᱞᱮᱠᱟᱛᱮ ᱱᱚᱰᱮᱱᱟᱜ ᱠᱟᱛᱷᱟ ᱫᱚ ᱯᱩᱨᱟᱹᱜ ᱠᱟᱱᱟ, ᱥᱮ ᱟᱵᱚ ᱵᱚᱱ ᱧᱮᱞ ᱮᱫᱟ ᱡᱮ ᱩᱱᱠᱩ ᱫᱚ ᱮᱴᱟᱜ ᱡᱟᱹᱛ ᱠᱚᱴᱷᱮᱱ, ᱚᱠᱟ ᱫᱚ ᱡᱮᱦᱮᱡᱠᱮᱞ ᱱᱟᱵᱤ ᱯᱩᱛᱷᱤ 36 ᱦᱟᱹᱴᱤᱧ ᱠᱷᱚᱱ ᱵᱚᱱ ᱯᱟᱲᱦᱟᱣ ᱞᱮᱠᱷᱟᱱ, ᱛᱮ 38 ᱦᱟᱹᱴᱤᱧ ᱨᱮ ᱚᱸᱰᱮ ᱦᱚᱸᱵᱚᱱ ᱧᱟᱢᱟ, ᱥᱮ ᱚᱸᱰᱮ ᱵᱚᱱ ᱧᱟᱢᱟ ᱡᱮ ᱩᱱᱠᱩ ᱫᱚ ᱮᱴᱟᱜ ᱡᱟᱹᱛ ᱴᱷᱮᱱ ᱠᱷᱚᱱ ᱠᱚ ᱞᱟᱹᱲᱦᱟᱹᱭ ᱦᱚᱪᱚᱜᱼᱟ ᱟᱨ ᱩᱱᱤ ᱫᱚ ᱯᱨᱚᱵᱷᱩ ᱜᱮ ᱵᱟᱧᱪᱟᱣ ᱠᱚᱣᱟ, ᱚᱸᱰᱮᱱᱟᱜ ᱠᱟᱛᱷᱟ ᱚᱱᱟ ᱚᱞ ᱢᱮᱱᱟᱜᱼᱟ᱾ ᱛᱮ ᱛᱮᱦᱮᱧ ᱟᱵᱚ ᱵᱤᱥᱮᱥ ᱠᱟᱭᱛᱮ ᱟᱵᱚ ᱞᱟᱹᱜᱤᱫ ᱪᱮᱦᱟᱣᱱᱟ ᱫᱚ ᱪᱮᱫ ᱠᱟᱱᱟ, ᱟᱨ ᱚᱱᱟᱜᱮ ᱵᱤᱥᱮᱥ ᱠᱟᱭᱛᱮ ᱟᱵᱚᱧ ᱯᱟᱲᱦᱟᱣ ᱟᱸᱡᱚᱢ ᱵᱚᱱᱟ᱾ ᱛᱚᱵᱮ ᱛᱮᱦᱮᱧ ᱱᱚᱰᱮ 38 ᱨᱮᱱᱟᱜ 22, 23 ᱤᱧ ᱯᱟᱲᱦᱟᱣ ᱟᱸᱡᱚᱢ ᱵᱚᱱᱟ, ᱟᱨ ᱚᱱᱟ ᱫᱚ ᱱᱚᱝᱠᱟ ᱚᱞ ᱠᱟᱱᱟ, ᱢᱟᱦᱟᱢᱟᱨᱤ ᱟᱨ ᱢᱟᱭᱟᱢ ᱡᱚᱨᱚᱭ ᱦᱚᱛᱮᱛᱮ ᱩᱱᱤ ᱛᱩᱞᱩᱡ ᱵᱤᱪᱟᱹᱨᱤᱧ ᱠᱷᱟᱸᱰᱟᱣᱟ᱾ ᱟᱨ ᱩᱱᱤ ᱟᱨ ᱩᱱᱤ ᱨᱮᱱ ᱞᱟᱹᱲᱦᱟᱹᱭ ᱯᱷᱟᱹᱫ ᱠᱚ ᱟᱨ ᱩᱱᱤ ᱥᱚᱸᱜᱮᱛᱮ ᱟᱭᱢᱟ ᱡᱟᱹᱛ ᱡᱟᱹᱛ ᱨᱮᱱ ᱠᱚ ᱩᱯᱟᱹᱨ ᱛᱟᱭᱟ᱾ ᱡᱷᱟᱨ ᱡᱷᱟᱨ ᱫᱟᱜ ᱟᱨ ᱞᱟᱹᱴᱩ ᱞᱟᱹᱴᱩ ᱟᱨᱮᱞ ᱫᱷᱤᱨᱤ ᱠᱚ, ᱥᱮᱸᱜᱮᱞ ᱟᱨ ᱜᱚᱱᱫᱷᱚᱠ ᱜᱮ ᱤᱧ ᱡᱟᱹᱲᱤᱭᱟ, ᱟᱨ ᱢᱟᱨᱟᱝ ᱟᱨ ᱥᱚᱱᱚᱛ ᱤᱧ ᱩᱫᱩᱜᱚᱜᱼᱟ, ᱟᱨ ᱟᱭᱢᱟ ᱵᱚᱸᱜᱟᱱ ᱦᱚᱲ ᱡᱟᱹᱛ ᱨᱮᱱ ᱠᱚ ᱛᱟᱞᱟ ᱨᱮᱧ ᱵᱟᱰᱟᱭ ᱚᱪᱚᱜᱼᱟ, ᱟᱨ ᱠᱚ ᱵᱟᱰᱟᱭᱟ ᱵᱟᱝᱢᱟ ᱤᱧ ᱜᱮ ᱯᱨᱚᱵᱷᱩ ᱫᱚ᱾ ᱵᱤᱥᱮᱥ ᱠᱟᱭᱛᱮ ᱱᱚᱣᱟ ᱨᱮᱭᱟᱜ ᱜᱟᱹᱦᱤᱨ ᱧᱚᱜ ᱦᱩᱫᱤᱥ ᱨᱮᱭᱟᱜ ᱡᱟᱹᱨᱩᱲ ᱢᱮᱱᱟᱜ ᱛᱟᱵᱚᱱᱟ ᱡᱮ ᱱᱚᱰᱮ ᱢᱮᱱᱫᱟ, ᱢᱟᱦᱟᱢᱟᱨᱤ ᱟᱨ ᱢᱟᱭᱟᱢ ᱥᱮᱫ ᱞᱮᱠᱟᱛᱮ ᱩᱱᱤ ᱛᱩᱞᱩᱡ ᱵᱤᱪᱟᱹᱨᱤᱧ ᱠᱷᱟᱸᱰᱟᱣᱟ᱾ ᱛᱮᱦᱮᱧ ᱟᱵᱚ ᱵᱚᱱ ᱧᱮᱞ ᱮᱫᱟ ᱢᱚᱦᱟᱢᱟᱨᱤ ᱫᱚ ᱪᱟᱞᱟᱜ ᱠᱟᱱ ᱜᱮᱭᱟ, ᱟᱨ ᱚᱱᱟ ᱛᱟᱞᱟᱨᱮ ᱱᱤᱛᱚᱜ ᱤᱡᱽᱨᱟᱭᱮᱞ ᱥᱮᱱ ᱠᱷᱚᱱ ᱢᱤᱫᱴᱮᱱ ᱥᱤᱠᱷᱟᱹᱣᱱᱟ ᱥᱮ ᱢᱤᱫᱴᱮᱱ ᱪᱮᱛᱟᱣᱱᱟ ᱥᱮ ᱢᱤᱫᱴᱮᱱ ᱪᱮᱦᱟᱣᱱᱟ ᱵᱚᱱ ᱧᱟᱢ ᱮᱫᱟ ᱡᱮ ᱢᱤᱫᱴᱮᱱ ᱢᱟᱭᱟᱢ ᱡᱚᱨᱚ ᱚᱠᱟᱴᱟᱜ ᱫᱚ ᱞᱟᱹᱲᱦᱟᱹᱭ ᱦᱩᱭᱩᱜ ᱠᱟᱱ᱾ ᱟᱨ ᱚᱱᱟ ᱥᱮᱫ ᱛᱮ ᱱᱚᱰᱮ ᱟᱵᱚ ᱵᱚᱱ ᱧᱮᱞ ᱮᱫᱟ, ᱱᱟᱵᱤ ᱫᱚ ᱱᱚᱝᱠᱟᱭ ᱢᱮᱱᱫᱟ ᱥᱮ ᱱᱚᱝᱠᱟᱱᱟᱜ ᱵᱩᱡᱷᱟᱹᱜ ᱠᱟᱱᱟ, ᱛᱤᱱᱨᱮ ᱱᱚᱣᱟ ᱞᱟᱹᱲᱦᱟᱹᱭ ᱠᱚ ᱯᱟᱨᱚᱢ ᱞᱮᱱᱠᱷᱟᱱ ᱥᱮ ᱱᱚᱣᱟ ᱞᱟᱹᱲᱦᱟᱹᱭ ᱠᱷᱚᱱ ᱫᱚᱥᱟᱨᱟᱜ ᱫᱚ ᱦᱤᱡᱩᱜ ᱠᱟᱱᱟ ᱡᱷᱟᱨ ᱡᱷᱟᱨ ᱫᱟᱜ᱾ ᱦᱚᱭᱛᱚ ᱟᱹᱰᱤ ᱞᱟᱹᱴᱩ ᱰᱩᱵᱟᱹ ᱫᱟᱜ ᱠᱚ ᱦᱩᱭ ᱫᱟᱲᱮᱭᱟᱜᱼᱟ ᱡᱟᱭᱜᱟ ᱡᱟᱭᱜᱟ ᱨᱮ, ᱟᱨ ᱞᱟᱹᱴᱩ ᱞᱟᱹᱴᱩ ᱟᱨᱮᱞ ᱫᱷᱤᱨᱤ ᱠᱚ ᱦᱩᱭ ᱫᱟᱲᱮᱭᱟᱜᱼᱟ, ᱟᱨ ᱥᱮᱸᱜᱮᱞ ᱟᱨ ᱜᱚᱱᱫᱷᱚᱠ, ᱚᱱᱟ ᱠᱚ ᱦᱩᱭ ᱫᱟᱲᱮᱭᱟᱜᱼᱟ᱾ ᱟᱨ ᱚᱱᱟ ᱥᱮᱫ ᱞᱮᱠᱟᱛᱮ ᱯᱨᱚᱵᱷᱩ ᱫᱚ ᱟᱡ ᱮ ᱩᱫᱩᱜᱚᱜᱼᱟ ᱫᱷᱚᱨᱚᱢ ᱟᱨ ᱥᱚᱱᱚᱛ, ᱥᱮ ᱟᱡ ᱮ ᱩᱫᱩᱜᱚᱜᱼᱟ ᱢᱟᱨᱟᱝ ᱟᱨ ᱥᱚᱱᱚᱛ᱾ ᱮᱴᱟᱜ ᱦᱚᱸ ᱡᱟᱹᱛ ᱠᱚ ᱡᱮᱢᱚᱱ ᱠᱚ ᱵᱟᱰᱟᱭ ᱩᱨᱩᱢᱮ ᱡᱮ ᱵᱟᱭᱵᱮᱞ ᱨᱮᱱᱟᱜ ᱠᱟᱛᱷᱟ ᱫᱚ ᱯᱩᱨᱟᱹᱜ ᱠᱟᱱᱟ ᱥᱮ ᱵᱟᱝ᱾ ᱟᱨ ᱚᱱᱟ ᱥᱮᱫ ᱛᱮ ᱡᱩᱫᱤ ᱟᱵᱚ ᱛᱮᱦᱮᱧ ᱱᱚᱣᱟ ᱠᱚ ᱠᱟᱛᱷᱟ ᱵᱚᱱ ᱧᱮᱞ ᱞᱮᱠᱷᱟᱱ, ᱚᱠᱟᱴᱟᱜ ᱫᱚ ᱡᱷᱟᱨ ᱡᱷᱟᱨ ᱫᱟᱜ, ᱰᱩᱵᱟᱹ ᱫᱟᱜ ᱠᱚ ᱡᱩᱫᱤ ᱦᱩᱭᱩᱜ ᱠᱟᱱ, ᱞᱟᱹᱴᱩ ᱞᱟᱹᱴᱩ ᱟᱨᱮᱞ ᱠᱚ ᱡᱩᱫᱤ ᱦᱩᱭᱩᱜ ᱠᱟᱱ, ᱟᱨ ᱥᱮᱸᱜᱮᱞ ᱟᱨ ᱜᱚᱱᱫᱷᱚᱠ, ᱚᱱᱟ ᱠᱚ ᱡᱩᱫᱤ ᱦᱩᱭᱩᱜ ᱠᱟᱱ, ᱛᱮᱦᱮᱧ ᱵᱚᱱ ᱧᱮᱞᱟ ᱡᱮ ᱵᱤᱡᱽᱞᱤ ᱟᱨ ᱪᱮᱴᱮᱨ ᱠᱚᱛᱮ ᱦᱚᱲ ᱜᱩᱡᱩᱜ ᱨᱮᱭᱟᱜ, ᱥᱮ ᱚᱱᱟ ᱠᱚ ᱡᱩᱫᱤ ᱦᱩᱭᱩᱜ ᱠᱷᱟᱱ, ᱚᱱᱟ ᱠᱚ ᱡᱩᱫᱤ ᱟᱹᱰᱤ ᱟᱸᱴ ᱦᱩᱭᱩᱜ ᱠᱷᱟᱱ, ᱟᱵᱚ ᱫᱚ ᱵᱩᱡᱷᱟᱹᱣ ᱨᱮᱭᱟᱜ ᱱᱚᱣᱟ ᱜᱮ ᱡᱟᱹᱨᱩᱲ ᱢᱮᱱᱟᱜ ᱛᱟᱵᱚᱱᱟ, ᱯᱨᱚᱵᱷᱩᱣᱟᱜ ᱫᱤᱱ ᱫᱚ ᱥᱩᱨ ᱠᱟᱱᱟ ᱢᱮᱱᱛᱮ, ᱟᱨ ᱟᱹᱰᱤ ᱩᱥᱟᱹᱨᱟ ᱜᱮ ᱥᱟᱱᱟᱢ ᱦᱚᱲ ᱜᱮ ᱡᱮᱢᱚᱱ ᱵᱚᱱ ᱥᱟᱯᱲᱟᱣ ᱟᱵᱚᱣᱟᱜ ᱡᱤᱣᱤ ᱵᱟᱧᱪᱟᱣ ᱞᱟᱹᱜᱤᱫ᱾ ᱵᱚᱭᱦᱟ ᱢᱤᱥᱨᱟ ᱠᱚ, ᱥᱟᱹᱨᱤᱜᱮ ᱛᱮᱦᱮᱧ ᱱᱚᱣᱟ ᱜᱮ ᱡᱟᱹᱥᱛᱤ ᱠᱟᱭᱛᱮ ᱟᱯᱮ ᱵᱟᱰᱟᱭ ᱦᱚᱪᱚ ᱯᱮ ᱞᱟᱹᱜᱤᱫ ᱫᱚ ᱡᱮ ᱯᱨᱚᱵᱷᱩ ᱫᱚ ᱟᱵᱚ ᱚᱠᱟ ᱠᱚᱫᱚ ᱟᱡ ᱮ ᱞᱟᱹᱭᱮᱫ ᱠᱟᱱ ᱠᱟᱛᱷᱟ ᱠᱚᱛᱮ ᱥᱟᱱᱟᱢ ᱡᱟᱭᱜᱟ ᱨᱮ ᱪᱮᱦᱟᱣᱱᱟ ᱠᱚᱫᱚ ᱦᱩᱭᱩᱜ ᱠᱟᱱ ᱜᱮᱭᱟ᱾ ᱡᱤᱭᱟᱹᱞ ᱱᱟᱹᱵᱤ ᱯᱩᱛᱷᱤ ᱨᱮ ᱚᱞ ᱟᱠᱟᱱ ᱞᱮᱠᱟ ᱡᱮ ᱟᱡ ᱢᱩᱪᱟᱹᱫ ᱫᱤᱱ ᱨᱮᱫᱚ ᱟᱯᱮᱨᱮᱱ ᱜᱤᱫᱽᱨᱟᱹ ᱠᱚᱠᱚ ᱱᱟᱹᱵᱤᱭᱟ, ᱦᱟᱲᱟᱢ ᱦᱚᱲ ᱠᱚ ᱫᱚᱨᱥᱚᱱ ᱠᱚ ᱧᱮᱞᱟ᱾ ᱱᱚᱣᱟ ᱠᱚ ᱥᱟᱱᱟᱢᱟᱜ ᱫᱚ ᱟᱵᱚ ᱵᱚᱱ ᱧᱮᱞ ᱮᱫᱟ, ᱥᱮ ᱥᱤᱧ ᱪᱟᱸᱫᱚ ᱧᱤᱫᱟᱹ ᱪᱟᱸᱫᱚ ᱠᱚᱨᱮ ᱱᱤᱥᱴᱟᱹᱱ ᱠᱚ ᱧᱮᱞᱚᱜᱼᱟ, ᱚᱱᱟ ᱠᱚ ᱥᱟᱱᱟᱢᱟᱜ ᱵᱚᱱ ᱧᱮᱞ ᱮᱫᱟ᱾ ᱟᱨ ᱱᱤᱛ ᱟᱵᱚ ᱵᱚᱱ ᱧᱮᱞᱟ, ᱱᱤᱛᱚᱜ ᱫᱚ ᱯᱨᱚᱵᱷᱩ ᱟᱢ ᱴᱷᱮᱱ ᱜᱮ ᱱᱚᱣᱟ ᱜᱚᱦᱟᱭ ᱮᱢ ᱮᱫᱟ, ᱚᱠᱟᱴᱟᱜ ᱫᱚ ᱵᱤᱱ ᱡᱟᱢᱫᱤᱭᱟᱜ᱾ ᱟᱨ ᱚᱱᱮ ᱚᱱᱟ ᱫᱚ ᱟᱢ ᱛᱤᱥ ᱦᱚᱸ ᱵᱟᱢ ᱟᱸᱡᱚᱢ ᱫᱟᱲᱮᱭᱟᱜᱼᱟ, ᱯᱨᱚᱵᱷᱩ ᱟᱢ ᱫᱚ ᱵᱟᱹᱧ ᱵᱟᱲᱟᱭ ᱫᱟᱲᱮᱭᱟᱜᱼᱟ᱾ ᱛᱮᱦᱮᱧ ᱵᱚᱱ ᱧᱮᱞᱟ, ᱤᱥᱨᱟᱭᱮᱞ ᱠᱚᱫᱚ ᱟᱹᱰᱤ ᱠᱟᱹᱴᱤᱡ ᱫᱤᱥᱚᱢ ᱠᱟᱱ ᱨᱮᱦᱚᱸ ᱠᱚ ᱛᱮᱦᱮᱧ ᱟᱹᱰᱤ ᱫᱟᱲᱮᱭᱟᱱ ᱦᱚᱲ ᱠᱟᱱᱟ ᱠᱚ᱾ ᱟᱨ ᱚᱱᱠᱟᱛᱮ ᱯᱨᱚᱵᱷᱩ ᱫᱚ ᱵᱚᱸᱜᱟᱱ ᱡᱟᱹᱛ ᱠᱚ ᱴᱷᱮᱱᱮ ᱩᱫᱩᱜᱚᱜ ᱠᱟᱱᱟ, ᱡᱮ ᱤᱥᱨᱟᱭᱮᱞ ᱠᱚᱫᱚ ᱚᱠᱚᱭ ᱴᱷᱮᱱ ᱠᱚ ᱦᱤᱨᱞᱟᱹᱜ ᱠᱟᱱᱟ ᱢᱮᱱᱛᱮ᱾ ᱟᱨ ᱚᱱᱠᱟᱛᱮ ᱡᱮᱢᱚᱱ ᱫᱷᱟᱹᱨᱛᱤ ᱨᱮᱱ ᱥᱟᱱᱟᱢ ᱫᱤᱥᱚᱢ ᱨᱮᱱ ᱦᱚᱲ ᱠᱚᱠᱚ ᱵᱟᱰᱟᱭ ᱡᱮ ᱤᱥᱨᱟᱭᱮᱞ ᱨᱮᱱ ᱫᱚ ᱢᱤᱫᱴᱮᱱ ᱢᱟᱨᱟᱝ ᱤᱥᱥᱚᱨ ᱢᱮᱱᱟᱭᱟ ᱢᱮᱱᱛᱮ᱾ ᱟᱨ ᱛᱮᱦᱮᱧ ᱚᱱᱟ ᱥᱮᱱ ᱠᱷᱚᱱ ᱥᱟᱱᱟᱢ ᱦᱚᱲ ᱠᱚ ᱵᱟᱰᱟᱭ ᱧᱟᱢ ᱮᱫᱟ ᱩᱱᱠᱩᱣᱟᱜ ᱤᱛᱤᱦᱟᱥ ᱠᱚ ᱨᱮᱭᱟᱜ ᱠᱟᱛᱷᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱤᱥᱥᱚᱨ ᱫᱚ ᱟᱵᱚ ᱴᱷᱮᱱ ᱯᱩᱨᱟᱹᱯᱩᱨᱤ ᱟᱡ ᱛᱮ ᱛᱮᱦᱮᱧ ᱵᱚᱱ ᱵᱩᱡᱷᱟᱹᱣ ᱮᱫᱟ᱾ ᱛᱮᱦᱮᱧ ᱟᱵᱚ ᱫᱚ ᱪᱮᱛᱟᱜ ᱨᱮᱭᱟᱜ ᱫᱤᱱ ᱠᱟᱱ ᱛᱟᱵᱚᱱᱟ, ᱡᱮᱢᱚᱱ ᱴᱷᱤᱠ ᱴᱷᱤᱠ ᱤᱥᱥᱚᱨ ᱵᱚᱱ ᱵᱟᱰᱟᱭ ᱟᱨ ᱴᱷᱤᱠ ᱴᱷᱤᱠ ᱤᱥᱥᱚᱨ ᱵᱚᱱ ᱠᱩᱥᱤ ᱦᱚᱪᱚᱭ ᱟᱨ ᱚᱱᱠᱟ ᱥᱮᱫ ᱛᱮ ᱡᱮᱢᱚᱱ ᱵᱟᱧᱪᱟᱣ ᱵᱚᱱ ᱧᱟᱢ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱨ ᱢᱤᱫᱴᱮᱱ ᱤᱧ ᱯᱟᱲᱦᱟᱣ ᱟᱸᱡᱚᱢ ᱵᱚᱱᱟ᱾ ᱟᱨ ᱚᱱᱟ ᱫᱚ ᱥᱮᱨᱮᱧ ᱠᱚ ᱯᱩᱛᱷᱤ ᱨᱮᱭᱟᱜ ᱠᱟᱛᱷᱟ ᱵᱚᱱ ᱧᱮᱞᱟ, ᱥᱮᱨᱮᱧ ᱠᱚ ᱯᱩᱛᱷᱤ 32 ᱨᱮᱭᱟᱜ 9 ᱨᱮ᱾ ᱟᱨ ᱚᱸᱰᱮ ᱫᱚ ᱩᱱᱤ ᱫᱟᱹᱣᱩᱫ ᱨᱟᱡᱽ, ᱚᱠᱚᱭ ᱫᱚ ᱩᱱᱤᱭᱮ ᱱᱟᱹᱵᱤ ᱟᱠᱟᱫ, ᱚᱱᱟ ᱠᱟᱛᱷᱟ ᱟᱵᱚ ᱵᱚᱱ ᱟᱸᱡᱚᱢᱟ᱾ ᱟᱨ ᱚᱱᱟ ᱫᱚ ᱱᱚᱝᱠᱟ ᱢᱮᱱᱟᱜᱼᱟ, ᱥᱮᱨᱮᱧ ᱠᱚ ᱯᱩᱛᱷᱤ 32 ᱨᱮᱭᱟᱜ 9 ᱨᱮ, "ᱥᱚᱫᱚᱢ ᱟᱨ ᱠᱚᱪᱚᱨ ᱞᱮᱠᱟ ᱫᱚ ᱟᱞᱚᱯᱮ ᱦᱩᱭᱩᱜᱼᱟ, ᱩᱱᱠᱩᱣᱟᱜ ᱥᱟᱡᱽ ᱫᱚ ᱞᱟᱜᱟᱢ ᱟᱨ ᱡᱷᱤᱱ ᱜᱮ ᱠᱟᱹᱵᱩ ᱠᱚ ᱞᱟᱹᱜᱤᱫ, ᱵᱟᱝᱠᱷᱟᱱ ᱟᱢ ᱴᱷᱮᱱ ᱫᱚ ᱵᱟᱠᱚ ᱥᱩᱨᱩᱜᱼᱟ᱾" ᱵᱚᱭᱦᱟ ᱢᱤᱥᱨᱟ, ᱛᱮᱦᱮᱧ ᱱᱚᱰᱮ ᱟᱵᱚ ᱵᱚᱱ ᱟᱸᱡᱚᱢ ᱫᱟ, ᱱᱚᱰᱮ ᱫᱚ ᱟᱵᱚ ᱞᱟᱹᱜᱤᱫ ᱛᱮᱦᱮᱧ ᱫᱟᱹᱣᱩᱫ ᱫᱚ ᱢᱤᱫᱴᱮᱱ ᱱᱟᱹᱵᱤ ᱠᱟᱛᱷᱟᱭ ᱞᱟᱹᱭ ᱟᱵᱚᱱ ᱠᱟᱱᱟ, ᱥᱮ ᱟᱵᱚᱭ ᱢᱮᱛᱟ ᱵᱚᱱ ᱠᱟᱱᱟ ᱡᱮ ᱚᱱᱟᱛᱮ ᱥᱚᱫᱚᱢ ᱟᱨ ᱠᱚᱪᱚᱨ ᱞᱮᱠᱟ ᱫᱚ ᱟᱞᱚᱯᱮ ᱦᱩᱭᱩᱜᱼᱟ, ᱟᱨ ᱩᱱᱠᱩᱣᱟᱜ ᱥᱟᱡᱽ ᱫᱚ ᱞᱟᱜᱟᱢ ᱟᱨ ᱡᱷᱤᱱ ᱜᱮ, ᱟᱨ ᱚᱱᱟ ᱠᱚ ᱵᱮᱜᱚᱨ ᱛᱮᱫᱚ ᱩᱱᱠᱩ ᱟᱢ ᱴᱷᱮᱱ ᱵᱟᱠᱚ ᱥᱩᱨᱩᱜᱼᱟ, ᱚᱱᱟ ᱠᱟᱛᱷᱟᱭ ᱢᱮᱱᱫᱟ᱾ ᱵᱚᱭᱦᱟ ᱠᱚ, ᱵᱤᱥᱮᱥ ᱠᱟᱭᱛᱮ ᱛᱮᱦᱮᱧ ᱱᱚᱣᱟ ᱥᱮᱫ ᱛᱮ ᱟᱵᱚ ᱵᱚᱱ ᱵᱩᱡᱷᱟᱹᱣ ᱧᱟᱢ ᱮᱫᱟ ᱡᱮ ᱯᱨᱚᱵᱷᱩ ᱫᱚ ᱟᱵᱚᱭ ᱪᱮᱦᱟᱣᱮᱫ ᱵᱚᱱᱟ, ᱟᱵᱚᱭ ᱪᱮᱛᱟᱣᱮᱫ ᱵᱚᱱᱟ, ᱡᱮᱢᱚᱱ ᱯᱨᱚᱵᱷᱩ ᱵᱚᱱ ᱩᱨᱩᱢᱮ, ᱩᱱᱤᱭᱟᱜ ᱦᱚᱨ ᱠᱚᱵᱚᱱ ᱵᱟᱰᱟᱭ, ᱟᱨ ᱩᱱᱤᱭᱟᱜ ᱢᱚᱱᱮ ᱠᱚ ᱡᱮᱢᱚᱱ ᱯᱩᱨᱟᱹᱣ ᱞᱟᱹᱜᱤᱫ ᱵᱚᱱ ᱥᱟᱯᱲᱟᱣ ᱟᱨ ᱵᱚᱱ ᱠᱩᱨᱩᱢᱩᱴᱩᱭ᱾ ᱟᱨ ᱚᱱᱟᱛᱮ ᱟᱵᱚ ᱛᱮᱦᱮᱧ ᱱᱚᱰᱮ ᱵᱚᱱ ᱵᱟᱰᱟᱭ ᱧᱟᱢ ᱮᱫᱟ ᱡᱮ ᱱᱚᱣᱟ ᱜᱮ ᱢᱮᱱᱫᱟ, ᱩᱱᱠᱩ ᱡᱷᱤᱱ ᱟᱨ ᱞᱟᱜᱟᱢ ᱡᱩᱫᱤ ᱵᱟᱢ ᱞᱟᱜᱟᱣ ᱟᱠᱚ ᱠᱷᱟᱡ, ᱟᱢ ᱴᱷᱮᱱ ᱫᱚ ᱵᱟᱠᱚ ᱦᱤᱡᱩᱜᱼᱟ᱾ ᱟᱨ ᱚᱱᱟᱛᱮ ᱛᱮᱦᱮᱧ ᱟᱢ ᱴᱷᱮᱱ ᱜᱮ, ᱠᱷᱩᱫ ᱟᱵᱚ ᱴᱷᱮᱱ ᱜᱮ ᱱᱚᱣᱟ ᱜᱚᱦᱟ ᱫᱚ ᱵᱟᱰᱟᱭᱚᱜ ᱠᱟᱱᱟ, ᱥᱮ ᱱᱚᱣᱟ ᱜᱚᱦᱟ ᱫᱚ ᱛᱮᱦᱮᱧ ᱟᱵᱚ ᱴᱷᱮᱱ ᱥᱚᱫᱚᱨᱚᱜ ᱠᱟᱱᱟ᱾ ᱛᱮᱦᱮᱧ ᱟᱵᱚ ᱜᱮ ᱱᱚᱣᱟ ᱡᱷᱤᱱ ᱡᱟᱢᱵᱤ ᱵᱚᱱ ᱞᱟᱜᱟᱣ ᱮᱫᱟ, ᱡᱮᱢᱚᱱ ᱤᱥᱥᱚᱨ ᱟᱞᱚ ᱵᱚᱱ ᱟᱹᱰᱩᱝ ᱫᱟᱲᱮᱭᱟᱭ᱾ ᱟᱨ ᱚᱱᱟᱛᱮ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱵᱚᱱ ᱧᱮᱞᱟ, ᱱᱚᱣᱟ ᱢᱟᱛᱷᱟᱭ 24 ᱨᱮᱭᱟᱜ 3 ᱠᱷᱚᱱ 28 ᱫᱷᱟᱹᱵᱤᱡ ᱟᱯᱮ ᱯᱮ ᱯᱟᱲᱦᱟᱣ ᱞᱮᱠᱷᱟᱱ ᱱᱚᱣᱟ ᱵᱚᱱ ᱧᱟᱢᱟ ᱡᱮ ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱪᱮᱫ ᱞᱮᱠᱟ ᱟᱡ ᱨᱮᱱ ᱪᱮᱞᱟ ᱠᱚᱫᱚ ᱠᱚ ᱠᱩᱞᱤ ᱞᱮᱫᱮᱭᱟ ᱢᱮᱱᱛᱮ᱾ ᱟᱨ ᱚᱱᱟᱛᱮ ᱵᱤᱥᱮᱥ ᱠᱟᱭᱛᱮ 15 ᱠᱷᱚᱱ 28 ᱫᱷᱟᱹᱵᱤᱡ ᱵᱚᱱ ᱯᱟᱲᱦᱟᱣ ᱞᱮᱠᱷᱟᱱ ᱚᱸᱰᱮ ᱱᱚᱣᱟ ᱠᱟᱛᱷᱟ ᱵᱚᱱ ᱧᱟᱢ ᱮᱫᱟ ᱡᱮ ᱩᱡᱟᱹᱲ ᱨᱮᱭᱟᱜ ᱦᱤᱨᱠᱷᱟᱹᱣᱟᱜ ᱠᱚ, ᱱᱚᱣᱟ ᱚᱠᱟᱴᱟᱜ ᱫᱚ ᱫᱟᱹᱱᱤᱭᱮᱞ ᱱᱟᱵᱤ ᱦᱚᱛᱮᱛᱮ ᱚᱞ ᱟᱠᱟᱱ, ᱱᱚᱣᱟ ᱠᱚ ᱦᱩᱭᱩᱜ ᱠᱟᱱ ᱯᱮ ᱧᱮᱞ ᱞᱮᱠᱷᱟᱱ ᱪᱮᱫ ᱮ ᱢᱮᱱᱫᱟ, ᱯᱟᱲᱦᱟᱣᱤᱡ ᱮ ᱢᱚᱱᱮᱭᱟᱜ ᱢᱟ᱾ ᱟᱨ ᱚᱱᱮ ᱚᱸᱰᱮ ᱫᱚ ᱱᱚᱣᱟ ᱜᱮ ᱢᱮᱱᱫᱟ, ᱚᱠᱚᱭ ᱫᱚ ᱠᱷᱮᱛ ᱨᱮ ᱢᱮᱱᱟᱭᱟ, ᱩᱱᱤ ᱫᱚ ᱟᱞᱚᱭ ᱨᱩᱣᱟᱹᱲ ᱦᱤᱡᱩᱜ ᱢᱟ᱾ ᱟᱨ ᱩᱱ ᱦᱤᱞᱳᱜ ᱫᱚ ᱜᱤᱫᱽᱨᱟᱹ ᱱᱩᱱᱩ ᱟᱨ ᱵᱟᱹᱲᱛᱤ ᱦᱚᱲᱢᱚ ᱨᱮᱫᱚ ᱦᱟᱭ ᱦᱟᱭ᱾ ᱵᱚᱭᱦᱟ ᱢᱤᱥᱨᱟ ᱠᱚ, ᱱᱚᱣᱟ ᱠᱚ ᱵᱤᱥᱚᱭ ᱨᱮ ᱟᱵᱚ 28 ᱫᱷᱟᱹᱵᱤᱡ ᱯᱟᱲᱦᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱯᱨᱚᱵᱷᱩᱣᱟᱜ ᱫᱤᱱ ᱫᱚ ᱥᱟᱹᱨᱤᱜᱮ ᱥᱩᱨ ᱜᱮᱪᱚᱝ ᱪᱮᱫ ᱪᱚᱝ᱾ ᱟᱨ ᱚᱱᱟᱛᱮ ᱛᱮᱦᱮᱧ ᱵᱤᱥᱮᱥ ᱠᱟᱭᱛᱮ ᱱᱚᱣᱟ ᱜᱮ ᱟᱯᱮ ᱴᱷᱮᱱᱤᱧ ᱞᱟᱹᱭ ᱡᱟᱹᱦᱤᱨᱮᱫ ᱛᱟᱵᱚᱱᱟ, ᱥᱮ ᱱᱚᱣᱟ ᱜᱮ ᱟᱵᱚ ᱵᱚᱱ ᱧᱮᱞᱟ, ᱚᱠᱟᱴᱟᱜ ᱫᱚ ᱡᱮᱦᱮᱡᱠᱮᱞ ᱱᱟᱵᱤ ᱯᱩᱛᱷᱤ 38 ᱨᱮᱱᱟᱜ 22 ᱟᱨ 23 ᱵᱚᱱ ᱧᱟᱢ ᱠᱮᱫ᱾ ᱟᱨ ᱚᱱᱟ ᱫᱚ ᱱᱚᱣᱟ ᱠᱚ ᱛᱟᱭᱚᱢ ᱨᱮ ᱱᱚᱣᱟ ᱜᱮ ᱞᱟᱹᱭ ᱵᱚᱱ ᱠᱟᱱᱟ, ᱡᱷᱟᱨ ᱡᱷᱟᱨ ᱫᱟᱜ ᱟᱨ ᱞᱟᱹᱴᱩ ᱞᱟᱹᱴᱩ ᱟᱨᱮᱞ ᱟᱨ ᱥᱮᱸᱜᱮᱞ ᱟᱨ ᱜᱚᱱᱫᱷᱚᱠ᱾ ᱵᱚᱭᱦᱟ ᱢᱤᱥᱨᱟ ᱠᱚ, ᱛᱮᱦᱮᱧ ᱤᱥᱥᱚᱨᱟᱜ ᱡᱩᱫᱤ ᱱᱚᱣᱟ ᱠᱚ ᱤᱥᱥᱚᱨᱟᱜ ᱚᱠᱟᱴᱟᱜ ᱫᱚ ᱪᱮᱛᱟᱣᱱᱟ ᱠᱟᱛᱷᱟ ᱠᱚ, ᱥᱮ ᱛᱮᱦᱮᱧ ᱱᱚᱣᱟ ᱠᱚ ᱠᱟᱛᱷᱟ, ᱚᱠᱟᱴᱟᱜ ᱜᱚᱜᱼᱟᱜ ᱠᱟᱛᱷᱟ, ᱱᱟᱵᱤ ᱦᱚᱛᱮᱛᱮ ᱨᱚᱲ ᱟᱠᱟᱫ ᱠᱟᱛᱷᱟ ᱠᱚ ᱡᱩᱫᱤ ᱛᱮᱦᱮᱧ ᱯᱩᱨᱟᱹᱜ ᱠᱟᱱ ᱵᱚᱱ ᱧᱮᱞ ᱞᱮᱠᱷᱟᱱ, ᱛᱚᱵᱮ ᱟᱵᱚ ᱴᱷᱮᱱ ᱦᱩᱥᱤᱭᱟᱹᱨᱚᱜ ᱨᱮᱭᱟᱜ ᱚᱠᱛᱮ ᱠᱟᱱᱟ᱾ ᱡᱮᱢᱚᱱ ᱦᱩᱥᱤᱭᱟᱹᱨᱚᱜ ᱥᱮᱫ ᱛᱮ, ᱥᱮ ᱱᱤᱛ ᱦᱚᱸ ᱦᱩᱥᱤᱭᱟᱹᱨ ᱨᱮᱭᱟᱜ ᱚᱱᱟ ᱚᱠᱛᱮ ᱠᱟᱱᱟ, ᱡᱮᱢᱚᱱ ᱦᱩᱥᱤᱭᱟᱹᱨᱚᱜ ᱥᱮᱫ ᱛᱮ ᱟᱵᱚ ᱯᱨᱚᱵᱷᱩᱣᱟᱜ ᱫᱤᱱ ᱨᱮ ᱛᱤᱸᱜᱩ ᱴᱷᱮᱨᱟᱣ ᱠᱟᱱ ᱵᱚᱱ ᱛᱟᱦᱮᱱ, ᱥᱮ ᱟᱵᱚ ᱡᱤᱣᱤ ᱠᱚᱵᱚᱱ ᱵᱟᱧᱪᱟᱣ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱟᱴᱚ ᱵᱷᱤᱰᱤᱭᱳ ᱛᱮ ᱟᱯᱮ ᱡᱚᱛᱚ ᱦᱚᱲ ᱤᱧ ᱱᱮᱦᱚᱨ ᱟᱯᱮ ᱠᱟᱱᱟ, ᱡᱟᱣᱜᱮ ᱡᱮᱢᱚᱱ ᱤᱥᱚᱨᱟᱜ ᱥᱟᱹᱨᱤ ᱦᱚᱨ ᱨᱮ ᱛᱟᱲᱟᱢ ᱞᱟᱹᱜᱤᱫ ᱥᱮ ᱯᱨᱚᱵᱷᱩᱣᱟᱜ ᱢᱚᱱᱮ ᱠᱚ ᱯᱩᱨᱟᱹᱣ ᱞᱟᱹᱜᱤᱫ ᱠᱩᱨᱩᱢᱩᱴᱩ ᱠᱷᱟᱡ ᱵᱚᱱ ᱛᱟᱦᱮᱱᱟ᱾ ᱮᱱᱛᱮᱫ ᱫᱤᱱ ᱠᱚᱫᱚ ᱵᱟᱹᱲᱤᱡ ᱜᱮᱭᱟ ᱟᱨ ᱫᱚᱥᱟ ᱠᱚᱫᱚ ᱥᱟᱱᱟᱢ ᱟᱵᱚᱣᱟᱜ ᱢᱮᱫ ᱥᱟᱢᱟᱝ ᱨᱮ ᱢᱮᱱᱟᱜᱼᱟ᱾ ᱟᱨ ᱚᱱᱟᱛᱮ ᱡᱮᱢᱚᱱ ᱡᱚᱛᱚ ᱦᱚᱲ ᱜᱮ ᱯᱨᱚᱵᱷᱩᱣᱟᱜ ᱫᱤᱱ ᱨᱮ ᱛᱤᱸᱜᱩ ᱴᱟᱨᱦᱟᱣ ᱞᱟᱹᱜᱤᱫ ᱥᱮ ᱯᱨᱚᱵᱷᱩᱣᱟᱜ ᱵᱟᱪᱷᱟᱣ ᱨᱮ ᱟᱵᱚ ᱦᱚᱸ ᱡᱮᱢᱚᱱ ᱵᱟᱪᱷᱟᱣ ᱜᱮᱵᱚᱱ ᱦᱩᱭᱩᱜ, ᱟᱨ ᱚᱱᱠᱟᱛᱮ ᱡᱮᱢᱚᱱ ᱟᱵᱚᱣᱟᱜ ᱟᱸᱥ ᱡᱚᱝ ᱥᱮᱨᱢᱟ ᱨᱟᱡᱽ ᱨᱮ ᱡᱮᱢᱚᱱ ᱵᱚᱱ ᱧᱟᱢ ᱫᱟᱲᱮᱭᱟᱜ, ᱟᱨ ᱯᱨᱚᱵᱷᱩ ᱴᱷᱮᱱ ᱡᱮᱢᱚᱱ ᱡᱟᱜᱮ ᱠᱩᱞ ᱨᱟᱹᱥᱠᱟᱹ ᱨᱮᱵᱚᱱ ᱛᱟᱦᱮᱱ᱾ ᱟᱫᱚ ᱱᱤᱭᱟᱹ ᱜᱮ ᱠᱷᱟᱴᱚ ᱵᱷᱤᱰᱤᱭᱳ ᱨᱮ ᱟᱯᱮ ᱡᱚᱛᱚ ᱠᱚ ᱛᱤᱱᱟᱹᱜ ᱯᱮ ᱧᱮᱞ ᱮᱫᱟ, ᱡᱚᱛᱚ ᱠᱚᱧ ᱥᱟᱨᱦᱟᱣᱮᱫ ᱯᱮᱭᱟ᱾ ᱵᱤᱥᱮᱥ ᱠᱟᱭᱛᱮ ᱱᱚᱣᱟ ᱵᱷᱤᱰᱤᱭᱳ ᱨᱮᱭᱟᱜ ᱠᱟᱛᱷᱟ ᱡᱩᱫᱤ ᱟᱯᱮ ᱯᱮ ᱠᱩᱥᱤᱭᱟᱜ ᱠᱷᱟᱱ ᱫᱚ ᱮᱴᱟᱜ ᱦᱚᱲ ᱠᱚ ᱴᱷᱮᱱ ᱯᱮ ᱥᱮᱭᱟᱨ ᱛᱟᱵᱚᱱᱟ, ᱟᱨ ᱚᱱᱠᱟᱛᱮ ᱮᱴᱟᱜ ᱦᱚᱲ ᱠᱚᱦᱚᱸ ᱠᱚ ᱵᱟᱰᱟᱭ ᱡᱮ ᱯᱨᱚᱵᱷᱩᱣᱟᱜ ᱫᱤᱱ ᱫᱚ ᱥᱩᱨ ᱜᱮᱭᱟ, ᱟᱨ ᱚᱱᱟ ᱠᱚᱫᱚ ᱯᱨᱚᱵᱷᱩ ᱟᱵᱚ ᱴᱷᱮᱱ ᱢᱤᱫᱴᱮᱱ ᱪᱮᱛᱟᱣᱱᱟ ᱥᱮ ᱪᱮᱦᱟᱣᱱᱟ ᱠᱚ ᱟᱵᱚ ᱴᱷᱮᱱᱮ ᱮᱢ ᱮᱫᱟ, ᱟᱨ ᱚᱱᱠᱟᱛᱮ ᱡᱮᱢᱚᱱ ᱡᱚᱛᱚ ᱦᱚᱲ ᱵᱚᱱ ᱪᱮᱦᱟᱣ ᱟᱨ ᱵᱚᱱ ᱵᱟᱧᱪᱟᱣ ᱫᱟᱲᱮᱭᱟᱜ᱾ ᱟᱫᱚ ᱱᱤᱭᱟᱹ ᱠᱷᱟᱴᱚ ᱵᱷᱤᱰᱤᱭᱳ ᱛᱮᱧ ᱢᱩᱪᱟᱹᱫ ᱮᱫᱟ, ᱥᱮ ᱱᱤᱭᱟᱹ ᱠᱚ ᱠᱷᱟᱴᱚ ᱨᱚᱲ ᱛᱮᱧ ᱢᱩᱪᱟᱹᱫ ᱮᱫᱟ᱾ ᱟᱨᱦᱚᱸ ᱫᱚᱥᱟᱨᱟᱜ ᱵᱷᱤᱰᱤᱭᱳ ᱨᱮᱵᱚᱱ ᱧᱟᱯᱟᱢᱟ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱠᱮᱫ ᱛᱟᱵᱚᱱᱟ᱾ ᱡᱚᱛᱚ ᱦᱚᱲ ᱡᱤᱥᱩ ᱧᱩᱛᱩᱢ ᱛᱮ᱾